ᱱᱩᱭ ᱟᱵᱚᱨᱮᱱ ᱥᱚᱨᱠᱟᱨ ᱛᱟᱦᱮᱱ ᱛᱩᱞᱩᱡ ᱦᱚᱸ ᱵᱟᱝ ᱫᱚ ᱞᱩᱜᱩ ᱵᱩᱨᱩ ᱵᱟᱧᱪᱟᱜ ᱠᱟᱱᱟ, ᱵᱟᱝ ᱫᱚ ᱨᱟᱡᱽ ᱨᱟᱯᱟᱜ ᱵᱟᱧᱪᱟᱜ ᱠᱟᱱᱟ, ᱵᱟᱝ ᱫᱚ ᱢᱟᱨᱟᱝ ᱵᱩᱨᱩ ᱵᱟᱧᱪᱟᱜ ᱠᱟᱱᱟ᱾ ᱛᱮᱦᱮᱧ ᱱᱚᱣᱟ ᱵᱷᱟᱨᱚᱛ ᱫᱤᱥᱚᱢ ᱟᱝᱨᱮᱡᱽ ᱠᱚᱣᱟᱜ ᱜᱚᱵᱚᱞ ᱨᱮ ᱛᱟᱦᱮᱸ ᱠᱟᱱᱟ, ᱢᱮᱱᱠᱷᱟᱱ ᱛᱮᱦᱮᱧ ᱫᱚ ᱟᱵᱚᱨᱤᱡ ᱵᱚᱸᱜᱟ ᱢᱟᱨᱟᱝ ᱵᱩᱨᱩ ᱪᱮᱱ ᱠᱚᱣᱟᱜ ᱜᱚᱵᱚᱞ ᱨᱮ ᱢᱮᱱᱟᱭᱟ᱾ ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟ ᱵᱩᱨᱩ ᱟᱨ ᱡᱮᱛᱮ ᱵᱩᱨᱩ ᱠᱚᱜᱮ ᱟᱹᱫᱤᱵᱟᱹᱥᱤ ᱠᱚ ᱮᱢᱟ ᱞᱮᱯᱮ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾ ᱨᱮ ᱥᱮᱴᱮᱨ ᱟᱠᱟᱱ ᱯᱟᱹᱨᱥᱤ ᱡᱤᱛᱠᱟᱹᱨᱤᱭᱟᱹ ᱢᱟᱱᱚᱛᱟᱱ ᱜᱚᱢᱠᱮ ᱥᱟᱞᱠᱷᱟᱱ ᱢᱩᱨᱢᱩ ᱥᱟᱦᱮᱵᱽ, ᱱᱚᱣᱟ ᱛᱮᱦᱮᱧᱟᱜ ᱥᱮᱸᱜᱮᱞ ᱭᱟᱛᱨᱟ ᱨᱮᱱᱟᱜ ᱮ ᱚᱫᱷᱭᱚᱠᱥᱛᱟᱭᱮᱫ ᱠᱟᱱ ᱛᱟᱵᱚᱱ ᱢᱟᱱᱚᱛᱤᱭᱟᱹ ᱢᱮᱰᱟᱢ ᱥᱩᱢᱤᱛᱨᱟ ᱢᱩᱨᱢᱩ ᱡᱤ, ᱥᱚᱵᱷᱟ ᱥᱟᱜᱟᱲ ᱞᱟᱦᱟ ᱞᱟᱜᱟᱭᱮᱫ ᱛᱟᱵᱚᱱ ᱟᱥᱟᱢ ᱫᱤᱥᱚᱢ ᱨᱮᱱ ᱯᱨᱮᱥᱤᱰᱮᱱᱴ ᱢᱟᱱᱚᱛᱟᱱ ᱥᱳᱦᱟᱱ ᱦᱮᱢᱵᱨᱚᱢ, ᱥᱮᱸᱜᱮᱞ ᱨᱮᱱ ᱡᱚᱛᱚ ᱡᱟᱦᱟᱸ ᱥᱟᱛ ᱯᱨᱚᱫᱮᱥ ᱠᱷᱚᱱ ᱵᱚᱱ ᱥᱮᱴᱮᱨ ᱟᱠᱟᱱ ᱡᱳᱱᱟᱞ ᱦᱮᱰ ᱠᱷᱚᱱ ᱞᱟᱹᱭ ᱠᱟᱛᱮ ᱡᱚᱛᱚ ᱯᱚᱫᱟᱫᱷᱤᱠᱟᱨᱤ ᱠᱚ, ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱨᱮᱱ ᱡᱚᱛᱚ ᱡᱤᱞᱟ ᱨᱮᱱ ᱯᱚᱫᱟᱫᱷᱤᱠᱟᱨᱤ, ᱯᱨᱚᱠᱷᱚᱸᱰ ᱨᱮᱱ ᱟᱨ ᱱᱚᱣᱟ ᱪᱷᱮᱛᱨᱚ ᱨᱮ ᱠᱟᱹᱢᱤ ᱠᱟᱱ ᱡᱚᱛᱚ ᱠᱟᱹᱢᱤᱭᱟᱹ ᱠᱚᱲᱟ ᱠᱚ, ᱫᱤᱥᱚᱢ ᱫᱤᱥᱚᱢ ᱠᱷᱚᱱ ᱵᱚᱱ ᱥᱮᱴᱮᱨ ᱟᱠᱟᱱ ᱜᱚ ᱵᱟᱵᱟ, ᱵᱚᱭᱦᱟ ᱢᱤᱥᱨᱟ ᱠᱚ, ᱢᱟᱹᱭ ᱛᱟᱠᱚ, ᱫᱟᱹᱭ ᱛᱟᱠᱚ, ᱵᱟᱹᱵᱩ ᱛᱟᱠᱚ, ᱟᱨ ᱥᱚᱢᱟᱡᱽ ᱨᱮᱱ ᱫᱩᱞᱟᱹᱲᱤᱭᱟᱹ ᱠᱚ, ᱫᱷᱚᱨᱚᱢ ᱫᱚᱨᱚᱫᱤᱭᱟᱹ ᱠᱚ, ᱯᱟᱹᱴᱷᱩᱣᱟᱹ ᱡᱩᱣᱟᱹᱱ ᱠᱚᱲᱟ ᱠᱩᱲᱤ ᱠᱚ, ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱟᱯᱮ ᱵᱟᱰᱟᱭ ᱦᱚᱪᱚ ᱯᱮ ᱡᱚᱛᱚ ᱠᱚ ᱦᱤᱨᱞᱟᱹ ᱢᱟᱨᱟᱝ ᱵᱩᱨᱩ ᱡᱚᱦᱟᱨ᱾ ᱛᱮᱦᱮᱧ ᱱᱚᱰᱮ ᱵᱚ ᱡᱟᱦᱟᱸ ᱵᱚᱱ ᱧᱮᱞᱮᱫ ᱠᱟᱱᱟ, ᱱᱤᱱᱟᱹᱜ ᱥᱟᱛ ᱯᱨᱚᱫᱮᱥ ᱨᱮᱱ ᱦᱚᱲ ᱵᱚᱱ ᱥᱮᱴᱮᱨ ᱟᱠᱟᱱᱟ, ᱱᱚᱣᱟ ᱨᱮᱱᱟᱜ ᱠᱟᱨᱚᱱ ᱯᱮ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱢᱟᱨᱟᱝ ᱵᱩᱨᱩ ᱵᱚᱱ ᱢᱮᱱᱮᱜᱼᱟ, ᱯᱚᱞᱤᱴᱤᱠᱟᱞ ᱞᱤᱰᱟᱨ ᱞᱮᱠᱟᱛᱮᱢ ᱧᱮᱞᱟ, ᱢᱮᱱᱠᱷᱟᱱ ᱱᱚᱣᱟ ᱡᱷᱟᱲᱠᱷᱚᱸᱰ ᱫᱤᱥᱚᱢ ᱨᱮ ᱛᱤᱱᱟᱹᱜ ᱜᱮ ᱢᱮᱱᱟᱜ ᱟᱠᱟᱫ ᱠᱚᱣᱟ, ᱨᱟᱡᱽᱱᱤᱛᱤᱠ ᱫᱚᱞ ᱫᱚ ᱢᱟᱨᱟᱝ ᱵᱩᱨᱩ ᱥᱚᱸᱜᱮ ᱫᱚ ᱚᱠᱚᱭ ᱦᱚᱸ ᱱᱮᱭᱟᱭ ᱵᱟᱠᱚ ᱠᱟᱹᱢᱤ ᱠᱟᱫᱟ, ᱡᱚᱛᱚ ᱜᱮᱠᱚ ᱚᱱᱭᱟᱭ ᱠᱚ ᱠᱟᱹᱢᱤ ᱟᱠᱟᱫᱟ᱾ ᱛᱟᱞᱟᱨᱤᱧ ᱢᱮᱱᱟᱹᱧ, ᱱᱚᱣᱟ ᱡᱷᱟᱲᱠᱷᱚᱸᱰ ᱨᱮᱱᱟᱜ 28 ᱜᱚᱴᱮᱡ ᱨᱤᱡᱟᱨᱵᱷᱮᱥᱚᱱ ᱥᱤᱴ ᱨᱮᱱ ᱢᱤᱫᱴᱮᱱ ᱮᱢᱮᱞᱮ ᱥᱚᱨᱠᱟᱨ ᱥᱚᱸᱜᱮ ᱛᱟᱦᱮᱸ ᱠᱟᱛᱮ ᱢᱟᱨᱟᱝ ᱵᱩᱨᱩ ᱞᱟᱹᱜᱤᱫ ᱱᱚᱰᱮ ᱭᱳᱜᱽᱫᱟᱱ ᱞᱟᱹᱜᱤᱫ ᱮᱢᱟ ᱵᱳᱨᱤᱭᱳ ᱨᱮᱱ ᱞᱚᱵᱤᱱ ᱦᱮᱢᱵᱨᱚᱢ᱾ ᱤᱱᱟᱹ ᱠᱟᱛᱮᱧ ᱢᱮᱱᱟᱹᱧ ᱢᱤᱫᱴᱮᱱ ᱱᱚᱣᱟ ᱡᱷᱟᱲᱠᱷᱚᱸᱰ ᱯᱨᱚᱫᱮᱥ ᱨᱮᱱ ᱯᱨᱚᱛᱷᱚᱢ ᱢᱩᱠᱷᱭᱚᱢᱚᱱᱛᱨᱤ ᱡᱟᱦᱟᱸᱭ ᱛᱟᱦᱮᱸ ᱠᱟᱱᱟᱭ, ᱡᱚᱠᱷᱚᱱ ᱦᱟᱸᱜ ᱱᱚᱰᱮ ᱠᱚᱢᱤᱴᱤ ᱪᱮᱛᱟᱱ ᱨᱮ ᱮᱯᱷᱟᱭᱟᱨ ᱦᱩᱭᱩᱜ ᱠᱟᱱ ᱛᱟᱦᱮᱸ ᱠᱟᱱᱟ, ᱢᱤᱫᱴᱮᱱ ᱫᱤᱥᱚᱢ ᱢᱟᱹᱡᱷᱤ ᱛᱷᱟᱱ ᱨᱮ ᱵᱚᱸᱜᱟ ᱵᱩᱨᱩ ᱠᱟᱛᱮ ᱢᱤᱫᱴᱮᱱ ᱵᱳᱨᱰ ᱮ ᱞᱟᱜᱟᱣ ᱨᱮ ᱜᱚᱲᱚ ᱟᱠᱟᱱᱟ᱾ ᱟᱨ ᱤᱱᱟᱹ ᱛᱟᱭᱚᱢ ᱫᱚ ᱩᱱᱤ ᱦᱚᱸ ᱛᱟᱭᱚᱢ ᱛᱮ ᱯᱚᱞᱤᱴᱤᱠᱟᱞ ᱯᱨᱮᱥᱟᱨ ᱨᱮ ᱢᱮᱛᱟᱢᱟ ᱡᱮᱱᱟᱜ ᱥᱚᱢᱚᱨᱛᱷᱚᱱ ᱨᱮᱜᱮ ᱪᱤᱴᱷᱤ ᱚᱞ ᱠᱮᱜᱼᱟᱭ᱾ ᱵᱟᱹᱠᱤ ᱵᱟᱫ ᱡᱚᱛᱚ ᱜᱮ ᱡᱮᱛᱮ ᱯᱟᱨᱴᱤ ᱢᱮᱱᱟᱜ ᱟᱠᱟᱫ ᱠᱚᱣᱟ, ᱪᱟᱦᱮ ᱯᱚᱡᱤᱥᱚᱱ ᱦᱳ ᱪᱟᱦᱮ ᱚᱯᱳᱡᱤᱥᱚᱱ ᱦᱳ, ᱡᱚᱛᱚ ᱜᱮ ᱡᱮᱱᱟᱜ ᱠᱟᱛᱷᱟ ᱜᱮᱠᱚ ᱚᱞ ᱥᱚᱫᱚᱨ ᱠᱮᱜᱼᱟ᱾ ᱢᱩᱪᱟᱹᱫ ᱨᱮ ᱱᱚᱰᱮ ᱨᱮᱱ ᱥᱚᱨᱠᱟᱨ ᱡᱟᱦᱟᱸᱭᱴᱟᱜ ᱫᱚ ᱢᱮᱱᱟ ᱡᱚᱞ ᱡᱚᱝᱜᱚᱞ ᱡᱟᱢᱤᱱ ᱫᱚ ᱚᱠᱚᱭ ᱠᱚᱣᱟᱜ? ᱟᱹᱫᱤᱵᱟᱹᱥᱤ ᱠᱚᱣᱟᱜ᱾ ᱟᱨ ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱫᱚ ᱚᱠᱚᱭᱟᱜ? ᱟᱵᱚᱣᱟᱜ᱾ ᱢᱮᱱᱠᱷᱟᱱ ᱱᱩᱭ ᱟᱵᱚᱨᱮᱱ ᱥᱚᱨᱠᱟᱨ ᱛᱟᱦᱮᱱ ᱛᱩᱞᱩᱡ ᱦᱚᱸ ᱵᱟᱝ ᱫᱚ ᱞᱩᱜᱩ ᱵᱩᱨᱩ ᱵᱟᱧᱪᱟᱜ ᱠᱟᱱᱟ, ᱵᱟᱝ ᱫᱚ ᱨᱟᱡᱽ ᱨᱟᱯᱟᱜ ᱵᱟᱧᱪᱟᱜ ᱠᱟᱱᱟ, ᱵᱟᱝ ᱫᱚ ᱢᱟᱨᱟᱝ ᱵᱩᱨᱩ ᱵᱟᱧᱪᱟᱜ ᱠᱟᱱᱟ, ᱟᱨ ᱵᱟᱝ ᱫᱚ ᱥᱟᱨᱱᱟ ᱫᱷᱚᱨᱚᱢ ᱠᱳᱰ, ᱡᱟᱦᱟᱸ ᱵᱚᱱ ᱢᱮᱱᱟ ᱨᱟᱡᱽᱱᱤᱛᱤᱠ ᱛᱚᱨ ᱛᱟᱹᱨᱤᱠᱟ ᱞᱮᱠᱟᱛᱮ ᱵᱤᱫᱷᱟᱱ ᱥᱚᱵᱷᱟ ᱨᱮ ᱯᱟᱥ ᱠᱮᱜᱼᱟ, ᱵᱤᱱᱟᱹ ᱜᱚᱵᱷᱚᱨᱱᱚᱨ ᱥᱟᱭᱤᱱ ᱛᱮ ᱦᱟᱱᱛᱮ ᱱᱚᱨᱮᱱᱫᱨᱚ ᱢᱳᱫᱤ ᱥᱮᱫ ᱮ ᱪᱟᱯᱟᱜ ᱜᱚᱫ ᱠᱟᱜ᱾ ᱟᱨ ᱯᱩᱨᱟᱹ ᱡᱷᱟᱲᱠᱷᱚᱸᱰ ᱫᱤᱥᱚᱢ ᱨᱮᱱ ᱦᱚᱲ ᱫᱚᱠᱚ ᱢᱮᱱ ᱠᱮᱜᱼᱟ, ᱥᱟᱨᱱᱟ ᱫᱷᱚᱨᱚᱢ ᱠᱳᱰ ᱮ ᱯᱟᱥ ᱠᱮᱜᱼᱟ, ᱠᱷᱩᱵ ᱞᱟᱹᱰᱩ ᱢᱤᱴᱷᱟᱭ ᱠᱚ ᱦᱟᱹᱴᱤᱧ ᱠᱮᱜᱼᱟ᱾ ᱦᱮᱢᱚᱱᱛ ᱥᱚᱨᱮᱱ ᱡᱤᱛᱠᱟᱹᱨ ᱡᱤᱛᱠᱟᱹᱨ ᱦᱚᱸ ᱟᱭᱢᱟ ᱠᱚ ᱢᱮᱱ ᱠᱮᱜᱼᱟ᱾ ᱚᱱᱟ ᱵᱚᱱ ᱧᱮᱞᱟ, ᱯᱟᱹᱨᱥᱤ ᱡᱤᱛᱠᱟᱹᱨᱤᱭᱟᱹ ᱧᱮᱞ ᱠᱮᱜᱼᱟ, ᱱᱚᱰᱮ ᱢᱟᱛᱚ ᱡᱷᱟᱲᱠᱷᱚᱸᱰ ᱥᱚᱨᱠᱟᱨ ᱮ ᱮᱲᱮ ᱠᱮᱫ ᱵᱚᱱᱟ, ᱵᱤᱱᱟᱹ ᱜᱚᱵᱷᱚᱨᱱᱚᱨ ᱥᱟᱭᱤᱱ ᱛᱮ ᱱᱚᱨᱮᱱᱫᱨᱚ ᱢᱳᱫᱤ ᱥᱮᱫ ᱪᱟᱯᱟᱜ ᱠᱟᱜᱼᱟ᱾ ᱢᱟ ᱵᱚᱞ ᱠᱤᱱ ᱜᱟᱛᱮᱜ ᱠᱟᱱᱟ, ᱥᱟᱨᱱᱟ ᱫᱷᱚᱨᱚᱢ ᱠᱳᱰ ᱱᱩᱭ ᱱᱚᱛᱮ ᱠᱷᱚᱡ ᱛᱷᱤᱭᱟᱹ ᱜᱚᱜ ᱠᱟᱜᱼᱟ, ᱚᱱᱛᱮ ᱵᱚᱞ, ᱟᱨ ᱱᱚᱨᱮᱱᱫᱨᱚ ᱢᱳᱫᱤ ᱴᱷᱮᱱ ᱵᱟᱝ ᱥᱮᱴᱮᱨ ᱫᱟᱲᱮᱭᱟᱜᱼᱟ᱾ ᱪᱮᱫᱟᱜ ᱡᱮ ᱩᱱᱤ ᱨᱮᱱ ᱯᱨᱚᱛᱤᱱᱤᱫᱷᱤ ᱱᱚᱰᱮ ᱯᱨᱚᱛᱷᱚᱢ ᱡᱟᱦᱟᱸ ᱱᱟᱜᱚᱨᱤᱠ ᱠᱟᱱᱟᱭ ᱫᱚ ᱨᱟᱡᱽᱯᱟᱞ ᱠᱟᱱᱟᱭ᱾ ᱵᱤᱱᱟᱹ ᱨᱟᱡᱽᱯᱟᱞ ᱥᱤᱜᱽᱱᱮᱪᱟᱨ ᱛᱮ ᱠᱳᱭ ᱟᱭᱤᱱ ᱠᱟᱹᱱᱩᱱ ᱥᱮ ᱠᱳᱭ ᱱᱳᱴᱤᱯᱷᱤᱠᱮᱥᱚᱱ ᱥᱮ ᱡᱟᱦᱟᱸ ᱞᱮᱴᱟᱨ ᱡᱷᱟᱲᱠᱷᱚᱸᱰ ᱛᱮ ᱫᱤᱞᱞᱤ ᱥᱚᱨᱠᱟᱨ ᱴᱷᱮᱱ ᱵᱟᱝ ᱥᱮᱴᱮᱨᱚᱜ᱾ ᱡᱟᱦᱟᱸ 5 ᱡᱟᱱᱩᱣᱟᱨᱤ 2023 ᱨᱮ ᱵᱤᱱᱟᱹ ᱱᱚᱰᱮ ᱨᱮᱱ ᱢᱟᱹᱡᱷᱤ ᱦᱟᱲᱟᱢ ᱠᱚ, ᱵᱤᱱᱟᱹ ᱱᱚᱰᱮ ᱨᱮᱱ ᱯᱟᱨᱟᱢᱯᱟᱨᱟᱜᱚᱛ ᱡᱟᱦᱟᱸᱭ ᱢᱮᱱᱟᱜ ᱠᱟᱜ ᱠᱚ, ᱥᱚᱢᱟᱡᱽ ᱪᱟᱞᱟᱣ ᱠᱟᱱᱟ ᱠᱚ, ᱩᱱᱠᱩ ᱵᱤᱱᱟᱹ ᱠᱩᱞᱤ ᱠᱩᱯᱩᱞᱤ ᱛᱮ, ᱟᱨ ᱨᱟᱡᱽ ᱥᱚᱨᱠᱟᱨ ᱨᱮᱱ ᱡᱟᱦᱟᱸᱭ ᱰᱤᱮᱢ ᱠᱟᱱᱟ, ᱩᱱᱤ ᱨᱤᱯᱳᱨᱴ ᱮ ᱮᱢᱚᱜᱼᱟ, ᱩᱱᱤ ᱵᱤᱱᱟᱹ ᱨᱤᱯᱳᱨᱴ ᱮᱢ ᱛᱮ ᱢᱩᱠᱷᱭᱚᱢᱚᱱᱛᱨᱤᱭᱟᱜ ᱚᱲᱟᱜ ᱨᱮ ᱛᱟᱦᱮᱸ ᱠᱟᱛᱮ ᱜᱮ ᱚᱞ ᱠᱮᱜᱼᱟᱭ᱾ ᱯᱟᱥᱮ ᱡᱚᱛᱚ ᱦᱚᱲ ᱴᱷᱮᱱ ᱪᱤᱴᱷᱤ ᱢᱮᱱᱟᱜ ᱛᱟᱵᱚᱱᱟ, ᱟᱯᱮ ᱯᱮ ᱵᱟᱲᱟᱭᱟ, 5 ᱡᱟᱱᱩᱣᱟᱨᱤ 2023 ᱦᱤᱞᱳᱜ ᱯᱳᱨᱟᱱᱤᱠ ᱠᱟᱞ ᱠᱷᱚᱱ ᱜᱮ ᱢᱟᱨᱟᱝ ᱵᱩᱨᱩ ᱫᱚ ᱵᱟᱭ ᱚᱞ ᱟᱠᱟᱫᱟ, ᱯᱟᱨᱥᱱᱟᱛᱷ ᱡᱟᱭᱱᱤᱭᱳ ᱠᱟ ᱦᱮ᱾ ᱢᱮᱱᱠᱷᱟᱱ ᱵᱚᱭᱦᱟ ᱠᱚ, ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, 1911 ᱯᱟᱹᱦᱤᱞ ᱨᱮ ᱱᱚᱝᱠᱟ ᱜᱮ ᱟᱵᱚ ᱥᱚᱸᱜᱮ ᱟᱱᱟᱴ ᱥᱮᱴᱮᱨ ᱞᱮᱱᱟ, ᱮᱴᱠᱮᱴᱚᱬᱮ ᱥᱮᱴᱮᱨ ᱞᱮᱱᱟ, ᱢᱮᱱᱠᱷᱟᱱ ᱱᱚᱝᱠᱟ ᱜᱮ ᱜᱟᱫᱮᱞ ᱜᱟᱫᱮᱞ ᱦᱚᱲ ᱡᱚᱢᱟ ᱠᱟᱛᱮ ᱵᱨᱤᱴᱤᱥ ᱦᱩᱠᱩᱢᱟᱛ ᱠᱮ ᱠᱷᱤᱞᱟᱯ ᱨᱮ ᱞᱚᱱᱰᱚᱱ ᱦᱟᱹᱵᱤᱡ ᱯᱟᱹᱭᱨᱣᱤ ᱠᱟᱣᱩᱱᱥᱤᱞ ᱵᱚᱱ ᱪᱟᱞᱟᱣ ᱞᱮᱱᱟ ᱟᱨ 1911 ᱨᱮ ᱯᱟᱹᱭᱨᱣᱤ ᱠᱟᱣᱩᱱᱥᱤᱞ ᱠᱷᱚᱱ ᱵᱚᱱ ᱡᱤᱛᱟᱹᱣ ᱟᱠᱟᱫᱟ᱾ ᱱᱚᱣᱟ ᱫᱚ ᱢᱟᱨᱟᱝ ᱵᱩᱨᱩ ᱠᱟᱱᱟ ᱢᱮᱱᱛᱮ ᱦᱚᱲ ᱦᱚᱯᱚᱱ ᱨᱮᱱ ᱡᱚᱛᱚ ᱠᱷᱚᱱ ᱢᱟᱨᱟᱝ ᱤᱥᱣᱚᱨ ᱥᱮ ᱪᱟᱸᱫᱚ ᱵᱚᱱ ᱢᱮᱛᱟᱭ ᱠᱟᱱ, ᱡᱤᱭᱚᱱ ᱥᱟᱦᱮᱫ ᱡᱟᱦᱟᱸᱭ ᱮᱢᱚᱜ ᱠᱟᱱ ᱩᱱᱤ᱾ ᱡᱟᱦᱟᱸ ᱨᱮᱜᱮ ᱥᱟᱱᱛᱟᱲ ᱦᱚᱯᱚᱱ ᱠᱚ ᱢᱮᱱᱟᱜ ᱟᱠᱟᱫ ᱵᱚᱱᱟ, ᱦᱤᱨᱞᱟᱹ ᱢᱟᱨᱟᱝ ᱵᱩᱨᱩ ᱡᱚᱦᱟᱨ ᱜᱚᱸᱥᱟᱭ ᱵᱚᱱ ᱢᱮᱱᱮᱜᱼᱟ᱾ ᱵᱷᱟᱞᱮ ᱩᱱᱤᱭᱟᱜ ᱡᱟᱭᱜᱟ ᱵᱟᱵᱚᱱ ᱧᱮᱞ ᱟᱠᱟᱫᱟ, ᱢᱮᱱᱠᱷᱟᱱ ᱛᱤᱦᱤᱧ ᱱᱚᱰᱮ ᱵᱚᱱ ᱥᱮᱴᱮᱨ ᱟᱠᱟᱱᱟ, ᱵᱚᱱ ᱧᱮᱞᱟ ᱱᱚᱣᱟ ᱠᱟᱱ ᱜᱮᱭᱟ᱾ ᱡᱟᱦᱟᱸ ᱡᱩᱜᱽ ᱡᱟᱦᱮᱨ ᱵᱚᱱ ᱢᱮᱱᱮᱫ ᱠᱟᱱᱟ, ᱡᱟᱦᱟᱸ ᱪᱟᱭᱜᱟᱲ ᱪᱟᱢᱯᱟᱜᱟᱲ ᱵᱚᱱ ᱢᱮᱱᱮᱫ ᱠᱟᱱᱟ, ᱚᱱᱟ ᱫᱚ ᱢᱤᱫᱴᱮᱡ ᱜᱮᱭᱟ᱾ ᱥᱤᱠᱷᱟᱹᱨ ᱫᱤᱥᱚᱢ ᱡᱟᱦᱟᱸ ᱵᱚᱱ ᱢᱮᱱᱮᱫ ᱠᱟᱱᱟ, ᱚᱱᱟ ᱫᱚ ᱱᱚᱰᱮ ᱜᱮ ᱢᱮᱱᱟᱜ ᱟᱠᱟᱫᱟ᱾ ᱟᱨ ᱢᱤᱫᱴᱮᱱ ᱵᱟᱲᱟᱭ ᱡᱚᱝ ᱠᱟᱛᱷᱟ ᱠᱟᱱᱟ, ᱡᱟᱦᱟᱸ ᱦᱚᱲ ᱦᱚᱯᱚᱱᱟᱜ ᱥᱩᱯᱨᱤᱢ ᱠᱳᱨᱴ, ᱡᱟᱦᱟᱸ ᱞᱚ ᱵᱤᱨ ᱵᱟᱹᱭᱥᱤ ᱵᱚᱱ ᱢᱮᱛᱟᱣᱟᱜ ᱠᱟᱱᱟ, ᱚᱱᱟ ᱦᱚᱸ ᱱᱚᱰᱮ ᱢᱮᱱᱟᱜᱼᱟ᱾ ᱡᱟᱦᱟᱸᱴᱟᱜ ᱫᱚ ᱞᱚ ᱵᱤᱨ ᱵᱟᱹᱭᱥᱤ ᱨᱮᱱᱟᱜ ᱜᱮ ᱡᱤᱠᱨ ᱢᱮᱱᱟᱜ ᱟᱠᱟᱫᱟ, 3 ᱰᱮ ᱨᱤᱞᱤᱡᱤᱭᱟᱥ ᱦᱟᱱᱴ, 3 ᱫᱤᱱ ᱫᱷᱟᱨᱢᱤᱠ ᱥᱮᱸᱫᱽᱨᱟ ᱦᱩᱭ ᱠᱟᱛᱮ ᱟᱪᱟᱨ ᱵᱤᱪᱟᱹᱨ ᱦᱩᱭᱩᱜ ᱠᱟᱱ ᱛᱟᱦᱮᱸ ᱠᱟᱱᱟ᱾ ᱟᱵᱚᱨᱮᱱ ᱢᱟᱹᱡᱷᱤ ᱢᱟᱯᱟᱧᱡᱤ ᱠᱚ, ᱟᱵᱚᱨᱮᱱ ᱥᱚᱢᱟᱡᱽ ᱫᱩᱞᱟᱹᱲᱤᱭᱟᱹ ᱠᱚ ᱵᱤᱪᱟᱹᱨ ᱟᱭᱤᱱ ᱠᱟᱹᱱᱩᱱ ᱵᱮᱱᱟᱣ ᱠᱟᱛᱮ ᱚᱱᱟ ᱥᱚᱢᱟᱡᱽ ᱨᱮᱠᱚ ᱞᱟᱹᱜᱩᱭᱮᱫ ᱠᱟᱱ ᱛᱟᱦᱮᱸ ᱠᱟᱱᱟ᱾ ᱟᱫᱚᱧ ᱢᱮᱱ ᱛᱟᱵᱚᱱᱟᱹᱧ, ᱚᱱᱟ ᱡᱟᱦᱟᱸ 5 ᱡᱟᱱᱩᱣᱟᱨᱤ 2023 ᱨᱮ ᱱᱚᱣᱟ ᱨᱟᱡᱽ ᱨᱮᱱ ᱥᱤᱨᱟᱹ ᱢᱚᱱᱛᱨᱤ ᱚᱞ ᱞᱮᱭᱟᱭ, ᱩᱱ ᱚᱠᱛᱮ ᱨᱮ ᱱᱚᱰᱮ ᱟᱨ ᱢᱤᱫᱴᱮᱱ ᱥᱚᱝᱜᱚᱴᱷᱚᱱ ᱦᱚᱸᱭ ᱛᱟᱦᱮᱸ ᱠᱟᱱᱟ, 18 ᱡᱟᱱᱩᱣᱟᱨᱤ ᱨᱮᱱ ᱦᱚᱲ ᱢᱮᱫ ᱨᱮ ᱪᱩᱵᱟᱹᱜ ᱠᱚ ᱞᱟᱹᱜᱤᱫ ᱩᱱᱤ ᱢᱮᱱ ᱠᱮᱜᱼᱟ, ᱡᱮᱱ ᱟᱨ ᱟᱹᱫᱤᱵᱟᱹᱥᱤ ᱛᱟᱞᱟ ᱨᱮᱢᱟ ᱡᱟᱦᱟᱱ ᱡᱷᱚᱜᱽᱲᱟ ᱜᱮ ᱵᱟᱹᱱᱩᱜᱼᱟ, ᱨᱚᱯᱚᱲ ᱜᱮ ᱵᱟᱹᱱᱩᱜᱼᱟ᱾ ᱚᱱᱟ ᱪᱤᱴᱷᱤ ᱨᱮᱯᱮ ᱧᱮᱞᱟ, ᱚᱱᱟ ᱚᱞ ᱟᱠᱟᱫᱟ ᱟᱭᱟᱜ ᱨᱤᱯᱳᱨᱴ ᱨᱮ ᱱᱟᱦᱟᱜ, ᱡᱚ ᱯᱮᱭᱟ ᱜᱟᱭᱨ ᱥᱚᱨᱠᱟᱨᱤ ᱱᱤᱨᱫᱮᱥᱚᱠ ᱠᱚ ᱛᱟᱦᱮᱱᱟ, ᱚᱱᱟ ᱨᱮᱦᱚᱸ ᱵᱟᱨᱭᱟ ᱫᱚ ᱡᱮᱱ ᱠᱤᱱ ᱛᱟᱦᱮᱱᱟ ᱟᱨ ᱢᱤᱫᱴᱮᱱ ᱫᱚ ᱦᱚᱲ᱾ ᱡᱮᱱ ᱫᱚ ᱢᱤᱫ ᱪᱩᱯᱩᱜ ᱦᱚᱸ ᱵᱟᱝ, ᱟᱨ ᱱᱤᱱᱟᱹᱜ ᱜᱟᱫᱮᱞ ᱦᱚᱲ ᱛᱟᱞᱟᱨᱮ ᱩᱱᱠᱤᱱ ᱫᱚ ᱵᱟᱨᱭᱟ, ᱟᱵᱚ ᱫᱚ ᱢᱤᱫᱴᱮᱱ᱾ ᱟᱨ ᱡᱮ ᱦᱤᱞᱳᱜ ᱚᱞ ᱠᱮᱫᱟ, ᱮᱱ ᱦᱤᱞᱳᱜ ᱜᱮ 25 ᱜᱚᱴᱮᱡ ᱯᱩᱞᱤᱥ ᱠᱚ ᱢᱮᱱᱟᱜ ᱟᱠᱟᱫ ᱠᱚᱣᱟ᱾ ᱪᱮᱫ ᱵᱚᱱ ᱡᱚᱢᱟ, ᱪᱮᱫ ᱵᱚᱱ ᱧᱩᱭᱟ, ᱪᱮᱫ ᱞᱮᱠᱟ ᱵᱚᱱ ᱪᱟᱞᱟᱜᱼᱟ, ᱚᱱᱠᱟ ᱵᱚᱱ ᱪᱟᱞᱟᱜᱼᱟ ᱟᱵᱚᱣᱟᱜ ᱵᱤᱨ ᱵᱩᱨᱩ ᱨᱮ᱾ ᱚᱸᱰᱮ ᱢᱟᱨᱟᱝ ᱵᱩᱨᱩ ᱫᱚ ᱢᱤᱫᱴᱮᱱ ᱚᱱᱛᱚᱨ ᱵᱷᱤᱛᱨᱤ ᱨᱮᱦᱚᱸ ᱢᱮᱱᱟᱜᱼᱟ, ᱢᱮᱱᱠᱷᱟᱱ ᱱᱚᱣᱟ ᱯᱟᱨᱥᱱᱟᱛᱷ ᱡᱟᱦᱟᱸ ᱢᱟᱨᱟᱝ ᱵᱩᱨᱩ ᱵᱚᱱ ᱢᱮᱱᱮᱜᱼᱟ, ᱱᱚᱰᱮ ᱫᱚ 16,832 ᱮᱠᱚᱲ ᱡᱟᱢᱤᱱ ᱢᱮᱱᱟᱜᱼᱟ᱾ ᱟᱨ ᱱᱚᱣᱟ ᱵᱩᱨᱩ ᱵᱮᱲᱦᱟᱭ ᱛᱮᱫᱚ ᱦᱚᱲ ᱦᱚᱯᱚᱱ ᱠᱚᱣᱟᱜ ᱟᱛᱳ ᱠᱚ ᱢᱮᱱᱟᱜᱼᱟ, ᱢᱟᱹᱡᱷᱤ ᱛᱷᱟᱱ ᱢᱮᱱᱟᱜᱼᱟ, ᱡᱟᱦᱮᱨ ᱛᱷᱟᱱ ᱢᱮᱱᱟᱜᱼᱟ, ᱟᱠᱚᱨᱮᱱ ᱵᱚᱸᱜᱟ ᱵᱩᱨᱩ ᱠᱚ ᱫᱮᱵᱟ ᱥᱮᱵᱟ ᱟᱹᱜᱩ ᱟᱠᱚ ᱠᱟᱱᱟ᱾ ᱥᱚᱸᱜᱮ ᱛᱮ ᱱᱚᱣᱟ ᱵᱩᱨᱩ ᱨᱮ 671 ᱮᱠᱚᱲ ᱨᱟᱭᱟᱛᱤ ᱡᱟᱢᱤᱱ ᱢᱮᱱᱟᱜ ᱟᱠᱟᱫᱟ᱾ ᱟᱨ ᱯᱟᱨᱟᱥᱱᱟᱛᱷ ᱡᱟᱦᱟᱸ ᱵᱚᱱ ᱢᱮᱱᱮᱫ ᱠᱟᱱᱟ, ᱱᱚᱣᱟ ᱫᱚ ᱦᱚᱲ ᱦᱚᱯᱚᱱᱟᱜ ᱨᱮᱵᱷᱮᱱᱭᱩ ᱵᱷᱤᱞᱮᱡᱽ ᱠᱟᱱᱟ᱾ ᱡᱟᱵ ᱱᱚᱣᱟ ᱠᱚ ᱨᱤᱯᱳᱨᱴ ᱦᱩᱭᱱᱟ, ᱟᱞᱮ ᱫᱚ ᱡᱤᱞᱟ ᱨᱮᱱ ᱰᱤᱮᱢ ᱴᱷᱮᱱ ᱞᱮ ᱪᱟᱞᱟᱣ ᱮᱱᱟ, ᱟᱞᱮ ᱵᱟᱹᱭᱥᱤ ᱨᱮᱱ ᱫᱚ ᱯᱚᱫᱟᱫᱷᱤᱠᱟᱨᱤ ᱠᱚ ᱟᱨ ᱞᱮ ᱢᱮᱛᱟᱣᱟᱭ ᱠᱟᱱᱟ ᱡᱮ ᱨᱟᱡᱽ ᱥᱚᱨᱠᱟᱨ ᱚᱠᱟ ᱠᱷᱚᱱᱮ ᱵᱟᱰᱟᱭ ᱠᱮᱫᱟ ᱱᱚᱣᱟ ᱫᱚ ᱯᱳᱨᱟᱱᱤᱠ ᱠᱟᱞ ᱠᱷᱚᱱ ᱢᱮᱱᱟᱜ ᱟᱠᱟᱫᱟ, ᱡᱮ ᱟᱢᱮᱢ ᱨᱤᱯᱳᱨᱴ ᱟᱠᱟᱫᱟ ᱥᱮ ᱪᱮᱫ? ᱛᱚ ᱩᱱᱤ ᱡᱟᱦᱟᱸᱭ ᱰᱤᱮᱢ ᱥᱟᱦᱮᱵ ᱠᱟᱱᱟ, ᱩᱱᱤ ᱫᱚ ᱵᱟᱱᱟᱨ ᱛᱤ ᱛᱮ ᱵᱚᱦᱚᱜ ᱮ ᱪᱟᱯᱚᱭᱮᱱᱟ, ᱦᱟᱭ ᱨᱮ ᱪᱟᱸᱫᱚ, ᱱᱩᱭ ᱟᱹᱫᱤᱵᱟᱹᱥᱤ ᱥᱚᱨᱠᱟᱨ ᱟᱹᱫᱤᱵᱟᱹᱥᱤ ᱨᱮᱱ ᱡᱟᱦᱟᱸ ᱱᱩᱢᱟᱭᱤᱱᱫᱮ ᱞᱮᱠᱷᱟᱜ ᱠᱟᱱᱟ, ᱢᱮᱱᱠᱷᱟᱱ ᱟᱹᱫᱤᱵᱟᱹᱥᱤ ᱞᱟᱹᱜᱤᱫ ᱫᱚ ᱪᱮᱫ ᱪᱤᱠᱟᱹ ᱠᱮᱫᱟ? ᱱᱚᱰᱮ ᱫᱚ ᱚᱱᱟᱛᱮ ᱰᱤᱮᱢ ᱦᱚᱸ ᱵᱟᱭ ᱠᱩᱞᱤ ᱟᱠᱟᱫᱮᱭᱟ, ᱵᱟᱝ ᱫᱚ ᱢᱟᱹᱡᱷᱤ ᱠᱚᱭ ᱠᱩᱞᱤ ᱟᱠᱟᱫ ᱠᱚᱣᱟ, ᱵᱟᱝ ᱫᱚ ᱰᱤᱮᱢ ᱮ ᱠᱩᱞᱤ ᱟᱠᱟᱫ ᱠᱚᱣᱟ᱾ ᱟᱨ ᱱᱚᱣᱟ ᱨᱟᱡᱽ ᱨᱮᱱ ᱟᱹᱫᱤᱵᱟᱹᱥᱤ ᱵᱷᱟᱹᱞᱟᱹᱭ ᱢᱚᱱᱛᱨᱤ ᱳᱰᱤᱥᱟ ᱯᱚᱱᱚᱛ ᱮ ᱥᱮᱴᱮᱨ ᱞᱮᱱᱟ ᱰᱟᱸᱰᱵᱳᱥ ᱨᱮ᱾ ᱚᱸᱰᱮ ᱢᱮᱱᱟᱭ, ᱢᱟᱨᱟᱝ ᱵᱩᱨᱩ ᱨᱮᱱ ᱢᱟᱹᱡᱷᱤ ᱠᱚᱧ ᱧᱟᱯᱟᱢ ᱠᱟᱜ ᱠᱚᱣᱟ, ᱟᱭᱢᱟ ᱯᱷᱟᱱᱰ ᱤᱧ ᱮᱢ ᱠᱟᱫᱟ᱾ ᱢᱮᱱᱠᱷᱟᱱ ᱵᱚᱱ ᱧᱮᱞᱟ, ᱱᱩᱠᱩ ᱩᱱᱤ ᱢᱟᱞᱫᱟ ᱡᱳᱱᱟᱞ ᱦᱮᱰ ᱮ ᱢᱮᱱ ᱠᱮᱫ ᱞᱮᱠᱟ, ᱩᱱᱠᱩ ᱵᱤᱱᱟᱹ ᱠᱤᱪᱨᱤᱡ ᱟᱱ ᱠᱚᱫᱚ ᱧᱮᱞ ᱛᱟᱠᱚ ᱯᱮ ᱫᱚᱞᱟᱱ, ᱟᱨ ᱟᱵᱚ ᱠᱚᱣᱟᱜ ᱫᱚ ᱱᱤᱛ ᱦᱚᱸ ᱪᱮᱫ ᱦᱚᱸ ᱵᱟᱹᱱᱩᱜ᱾ ᱟᱨ ᱩᱱᱤ ᱟᱹᱫᱤᱵᱟᱹᱥᱤ ᱵᱷᱟᱹᱞᱟᱹᱭ ᱢᱚᱱᱛᱨᱤ ᱫᱚᱭ ᱢᱮᱱᱮᱜᱼᱟ, ᱚᱸᱰᱮ ᱫᱚᱧ ᱵᱮᱱᱟᱣ ᱠᱮᱜᱼᱟ᱾ ᱠᱩᱪ ᱫᱤᱱ ᱯᱟᱹᱦᱤᱞ ᱨᱮᱠᱚ ᱵᱮᱱᱟᱣ ᱠᱮᱜᱼᱟ ᱚᱸᱰᱮ ᱛᱤᱞᱠᱟᱹ ᱪᱚᱠ, ᱵᱟᱵᱟ ᱛᱤᱞᱠᱟᱹ ᱢᱟᱹᱡᱷᱤ ᱪᱚᱠ, ᱥᱟᱨᱦᱟᱣ ᱠᱟᱛᱷᱟ᱾ ᱢᱮᱱᱠᱷᱟᱱ ᱟᱞᱮ ᱞᱮ ᱢᱮᱱᱮᱜᱼᱟ, ᱡᱮ ᱩᱱᱟᱹᱜ ᱜᱮ ᱟᱹᱫᱤᱵᱟᱹᱥᱤ ᱦᱤᱛᱠᱟᱹᱨᱟᱢ, ᱢᱮᱱᱠᱷᱟᱱ ᱢᱟᱨᱟᱝ ᱵᱩᱨᱩ ᱵᱚᱞᱚᱜ ᱫᱩᱣᱟᱹᱨ ᱚᱞ ᱢᱮ ᱟᱨ ᱢᱤᱫᱴᱮᱱ ᱢᱟᱨᱟᱝ ᱛᱚᱨᱚᱱ ᱫᱩᱣᱟᱨ ᱵᱮᱱᱟᱣ ᱢᱮ᱾ ᱟᱫᱚ ᱛᱤᱞᱠᱟᱹ ᱵᱟᱵᱟ ᱪᱚᱠ ᱠᱚ ᱧᱩᱛᱩᱢ ᱠᱮᱜᱼᱟ, ᱵᱳᱨᱰ ᱠᱚ ᱞᱟᱜᱟᱣ ᱠᱮᱫᱟ ᱚᱠᱟ ᱥᱮᱫ? ᱚᱱᱛᱮ ᱵᱤᱨ ᱥᱮᱫ᱾ ᱧᱮᱞ ᱦᱚᱸ, ᱡᱟᱦᱟᱸᱭ ᱯᱮ ᱧᱮᱞ ᱮᱫᱟ ᱛᱤᱞᱠᱟᱹ ᱵᱟᱵᱟ ᱪᱚᱠ ᱚᱞ ᱠᱟᱱᱟ ᱚᱱᱛᱮ ᱨᱳᱰ ᱨᱮ? ᱯᱟᱥᱮᱡ ᱤᱧ ᱢᱮᱱᱫᱟ ᱵᱟᱝ᱾ ᱟᱫᱚ ᱚᱱᱟ ᱠᱷᱟᱹᱛᱤᱨ ᱛᱤᱧ ᱢᱮᱱᱟᱹᱧ, ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱫᱚ ᱟᱞᱮ ᱫᱚ ᱢᱟᱨᱟᱝ ᱵᱩᱨᱩ ᱪᱟᱞᱟᱜ ᱰᱟᱦᱟᱨ ᱨᱮᱱ ᱢᱤᱫᱴᱮᱱ, ᱪᱮᱫ ᱠᱚ ᱢᱮᱱᱟ, ᱦᱚᱨ ᱥᱟᱯᱷᱟ ᱦᱚᱲ ᱠᱟᱱᱟᱞᱮ, ᱦᱚᱨ ᱩᱫᱩᱜ ᱦᱚᱲ ᱠᱟᱱᱟᱞᱮ᱾ ᱟᱨ ᱢᱟᱨᱟᱝ ᱵᱩᱨᱩ ᱧᱩᱛᱩᱢ ᱛᱮ ᱱᱚᱣᱟ ᱯᱩᱨᱮ ᱣᱟᱨᱞᱰ ᱨᱮᱱ ᱦᱚᱲ ᱡᱟᱦᱟᱸᱭ ᱜᱮᱠᱚ ᱦᱤᱡᱩᱜᱼᱟ, ᱡᱟᱦᱟᱸᱭ ᱯᱟᱨᱴᱤ ᱨᱮᱱ ᱜᱮᱠᱚ ᱛᱟᱦᱮᱱᱟ, ᱩᱱᱠᱩ ᱥᱚᱸᱜᱮ ᱟᱞᱮ ᱡᱚᱯᱲᱟᱣ ᱢᱮᱱᱟᱜ ᱞᱮᱭᱟ, ᱜᱚᱲᱚ ᱢᱮᱱᱟᱜ ᱟᱠᱟᱫ ᱞᱮᱭᱟ᱾ ᱟᱨ ᱟᱞᱮᱭᱟᱜ ᱢᱳᱴᱤᱵᱷ ᱫᱚ ᱥᱤᱨᱯ ᱢᱮᱱᱟᱜ ᱟᱠᱟᱫᱟ᱾ ᱪᱮᱫ ᱞᱮᱠᱟ 1911 ᱨᱮ ᱚᱞ ᱠᱟᱛᱮ, ᱛᱚᱞ ᱠᱟᱛᱮ ᱢᱮᱱᱟᱜᱼᱟ, 1957 ᱯᱚᱧᱪᱟᱭᱮᱛᱤ ᱨᱟᱡᱽ ᱜᱟᱡᱮᱴ ᱨᱮ ᱡᱟᱦᱟᱸ ᱚᱞ ᱠᱟᱛᱮ ᱢᱮᱱᱟᱜ ᱟᱠᱟᱫᱟ, ᱚᱱᱟ ᱟᱵᱚᱨᱮᱱ ᱥᱚᱨᱠᱟᱨᱮ ᱚᱞ ᱢᱟ᱾ ᱟᱨ ᱱᱚᱣᱟ ᱞᱟᱹᱜᱤᱫ ᱡᱟᱦᱟᱸᱭ ᱜᱮ ᱥᱟᱱᱛᱟᱲ ᱦᱚᱯᱚᱱ ᱡᱟᱦᱟᱱᱟᱜ ᱫᱚᱞ ᱨᱮᱜᱮ ᱢᱮᱱᱟᱭᱟ, ᱩᱱᱤ ᱨᱚᱲᱮᱫ ᱠᱟᱱᱟ, ᱢᱮᱱᱠᱷᱟᱱ ᱩᱱᱤ ᱥᱚᱸᱜᱮ ᱟᱞᱮ ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱢᱮᱱᱟᱜ ᱟᱠᱟᱫ᱾ ᱟᱹᱫᱤᱵᱟᱹᱥᱤ ᱠᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ, ᱥᱟᱞᱟᱜ ᱛᱮ ᱢᱟᱱᱚᱛᱤᱭᱟᱹ ᱥᱩᱢᱤᱛᱨᱟ ᱢᱩᱨᱢᱩ ᱟᱨ ᱢᱚᱧᱪᱚ ᱨᱮ ᱫᱩᱲᱩᱵ ᱟᱠᱟᱱ ᱥᱟᱱᱟᱢ ᱜᱚᱢᱠᱮ ᱠᱚ, ᱵᱚᱭᱦᱟ ᱟᱨ ᱢᱤᱥᱤ ᱠᱚ, ᱟᱯᱮ ᱥᱟᱱᱟᱢ ᱠᱚᱜᱮ ᱛᱮᱦᱮᱧᱟᱜ ᱱᱚᱝᱠᱟᱱ ᱵᱮᱲᱟ ᱨᱮ ᱤᱧ ᱥᱮᱸᱜᱮᱞ ᱫᱤᱥᱚᱢ ᱯᱟᱨᱜᱟᱱᱟ ᱥᱩᱱᱟᱨᱟᱢ ᱥᱚᱨᱮᱱ ᱯᱟᱥᱴᱟ ᱥᱮᱫ ᱠᱷᱚᱱ ᱥᱮᱸᱜᱮᱞ ᱡᱚᱦᱟᱨ ᱤᱧ ᱪᱟᱞ ᱟᱯᱮ ᱠᱟᱱᱟ᱾ ᱵᱚᱭᱦᱟ ᱟᱨ ᱢᱤᱥᱤ ᱠᱚ, ᱛᱮᱦᱮᱧ ᱱᱚᱣᱟ ᱫᱷᱟᱹᱨᱛᱤ ᱨᱮ ᱟᱹᱫᱤᱵᱟᱹᱥᱤ ᱠᱚ ᱜᱩᱡᱩᱜ ᱦᱚᱨ ᱨᱮ ᱢᱮᱱᱟᱜ ᱵᱚᱱᱟ᱾ ᱟᱨ ᱚᱱᱟ ᱨᱮᱭᱟᱜ ᱠᱟᱨᱚᱱ ᱜᱮ ᱛᱮᱦᱮᱧ ᱟᱵᱚᱭᱤᱡ ᱢᱟᱨᱟᱝ ᱵᱩᱨᱩ ᱪᱮᱛᱟᱱ ᱨᱮ ᱦᱟᱢᱞᱟ ᱦᱩᱭᱩᱜ ᱠᱟᱱᱟ᱾ ᱟᱵᱚᱭᱤᱡ ᱢᱟᱨᱟᱝ ᱵᱩᱨᱩ ᱛᱮᱦᱮᱧ ᱡᱮᱱ ᱠᱚᱣᱟᱜ ᱜᱚᱵᱚᱞ ᱨᱮ ᱢᱮᱱᱟᱭᱟ᱾ ᱛᱮᱦᱮᱧ ᱱᱚᱣᱟ ᱵᱷᱟᱨᱚᱛ ᱫᱤᱥᱚᱢ ᱤᱝᱨᱮᱡᱽ ᱠᱚᱣᱟᱜ ᱜᱚᱵᱚᱞ ᱨᱮ ᱛᱟᱦᱮᱸ ᱠᱟᱱᱟ, ᱢᱮᱱᱠᱷᱟᱱ ᱛᱮᱦᱮᱧ ᱫᱚ ᱟᱵᱚᱭᱤᱡ ᱵᱚᱸᱜᱟ ᱢᱟᱨᱟᱝ ᱵᱩᱨᱩ ᱡᱮᱱ ᱠᱚᱣᱟᱜ ᱜᱚᱵᱚᱞ ᱨᱮ ᱢᱮᱱᱟᱭᱟ᱾ ᱠᱟᱨᱚᱱ ᱪᱮᱫᱟᱜ? ᱪᱮᱫᱟᱜ ᱢᱮᱱᱟᱭᱟ? ᱱᱚᱣᱟ ᱵᱟᱲᱟᱭ ᱫᱚᱨᱠᱟᱨ ᱠᱟᱱᱟ ᱵᱚᱭᱦᱟ ᱠᱚ᱾ ᱚᱱᱟ ᱨᱮᱭᱟᱜ ᱠᱟᱨᱚᱱ ᱫᱚ ᱱᱚᱣᱟ ᱠᱟᱱᱟ ᱵᱚᱭᱦᱟ ᱠᱚ, ᱱᱚᱜᱼᱚᱭ ᱡᱮ ᱟᱵᱚᱣᱟᱜ ᱡᱷᱟᱲᱠᱷᱚᱸᱰ ᱫᱤᱥᱚᱢ, ᱱᱚᱣᱟ ᱡᱷᱟᱲᱠᱷᱚᱸᱰ ᱫᱤᱥᱚᱢ ᱦᱚᱸ ᱟᱵᱚᱭᱤᱡ ᱜᱩᱨᱩᱡᱤ ᱥᱤᱵᱩ ᱥᱚᱨᱮᱱ 1993 ᱨᱮ 3.5 ᱠᱟᱨᱳᱲ ᱴᱟᱠᱟ ᱛᱮᱭ ᱟᱹᱠᱷᱨᱤᱧ ᱞᱮᱜᱼᱟ᱾ ᱟᱫᱚ ᱩᱭᱦᱟᱹᱨ ᱢᱟ, ᱩᱱᱤ ᱦᱚᱯᱚᱱ ᱜᱮ ᱛᱮᱦᱮᱧ ᱦᱮᱢᱟᱱᱛ ᱥᱚᱨᱮᱱ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱠᱟᱱᱟᱭ᱾ ᱩᱱᱤ ᱥᱤᱵᱩ ᱥᱚᱨᱮᱱᱤᱡ ᱦᱚᱯᱚᱱ ᱡᱟᱦᱟᱸᱭ 3.5 ᱠᱟᱨᱳᱲ ᱛᱮ ᱡᱷᱟᱲᱠᱷᱚᱸᱰ ᱫᱤᱥᱚᱢᱮ ᱟᱹᱠᱷᱨᱤᱧ ᱫᱟᱲᱮᱭᱟᱜᱼᱟ, ᱩᱱᱤ ᱦᱚᱯᱚᱱ ᱛᱮᱦᱮᱧ ᱟᱵᱚᱭᱤᱡ ᱢᱟᱨᱟᱝ ᱵᱩᱨᱩ ᱪᱟᱞᱟᱣᱮᱱ 5 ᱡᱟᱱᱩᱣᱟᱨᱤ 2023 ᱨᱮ ᱟᱹᱠᱷᱨᱤᱧ ᱠᱮᱫᱮᱭᱟ᱾ ᱛᱤᱱᱟᱹᱜ ᱫᱩᱠ ᱨᱮᱭᱟᱜ ᱠᱟᱛᱷᱟ᱾ ᱢᱮᱱᱠᱷᱟᱱ ᱟᱵᱚᱨᱤᱱ ᱥᱟᱸᱜᱮ ᱦᱚᱲ ᱛᱮᱦᱮᱧ ᱱᱤᱛᱚᱜ ᱫᱷᱟᱹᱨᱤᱡ ᱥᱤᱵᱩ ᱥᱚᱨᱮᱱ, ᱦᱮᱢᱟᱱᱛ ᱥᱚᱨᱮᱱ, ᱡᱷᱟᱲᱠᱷᱚᱸᱰ ᱢᱩᱠᱛᱤ ᱢᱳᱨᱪᱟ ᱟᱹᱫᱤᱵᱟᱹᱥᱤ ᱠᱚ ᱦᱟᱢᱵᱩᱫ ᱟᱠᱟᱫᱮᱭᱟ᱾ ᱵᱚᱭᱦᱟ ᱟᱨ ᱢᱤᱥᱤ ᱠᱚ, ᱞᱟᱹᱲᱦᱟᱹᱭ ᱨᱮᱫᱚ ᱜᱟᱛᱮ ᱟᱨ ᱵᱟᱹᱭᱨᱤ ᱴᱷᱤᱠᱟᱹ ᱦᱩᱭᱩᱜᱼᱟ᱾ ᱡᱩᱫᱤ ᱵᱟᱹᱭᱨᱤ ᱵᱟᱢ ᱴᱷᱤᱠᱟᱹᱭᱮᱭᱟ, ᱜᱟᱛᱮ ᱵᱟᱢ ᱴᱷᱤᱠᱟᱹᱭᱮᱭᱟ, ᱮᱱᱠᱷᱟᱱ ᱟᱢᱮᱢ ᱜᱚᱡ ᱦᱚᱪᱚᱜᱼᱟ, ᱟᱢᱮᱢ ᱨᱮᱡ ᱦᱚᱪᱚᱜᱼᱟ, ᱟᱢᱮᱢ ᱟᱫᱚᱜᱼᱟ ᱱᱚᱣᱟ ᱫᱤᱥᱚᱢ ᱠᱷᱚᱱ᱾ ᱟᱫᱚ ᱛᱮᱦᱮᱧ ᱞᱟᱹᱠᱛᱤᱜ ᱠᱟᱱᱟ, ᱚᱠᱚᱭ ᱢᱟᱨᱟᱝ ᱵᱩᱨᱩᱭ ᱵᱟᱧᱪᱟᱣᱮ ᱠᱟᱱᱟ, ᱚᱠᱚᱭ ᱟᱹᱫᱤᱵᱟᱹᱥᱤ ᱥᱚᱢᱟᱡᱽ, ᱟᱹᱫᱤᱵᱟᱹᱥᱤᱭᱟᱜ ᱦᱟᱥᱟ ᱵᱷᱟᱥᱟ, ᱡᱟᱹᱛᱤ ᱫᱷᱚᱨᱚᱢ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱞᱟᱹᱜᱤᱫ ᱮ ᱠᱟᱹᱢᱤ ᱠᱟᱱᱟ, ᱱᱚᱣᱟ ᱴᱷᱤᱠᱟᱹᱭ ᱦᱩᱭᱩᱜᱼᱟ᱾ ᱛᱮᱦᱮᱧ ᱡᱩᱫᱤ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱱᱚᱣᱟ ᱵᱷᱟᱨᱚᱛ ᱫᱤᱥᱚᱢ ᱨᱮ ᱮᱢᱯᱤ ᱵᱟᱭ ᱛᱟᱦᱮᱸ ᱠᱚᱜᱼᱟ, ᱮᱱᱠᱷᱟᱱ ᱟᱵᱚᱣᱟᱜ ᱥᱟᱱᱛᱟᱲᱤ ᱯᱟᱹᱨᱥᱤ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱨᱮ ᱤᱨᱟᱹᱞᱟ ᱫᱷᱟᱯ ᱨᱮ 22 ᱰᱤᱥᱮᱢᱵᱚᱨ 2003 ᱨᱮ ᱵᱟᱭ ᱥᱮᱞᱮᱫ ᱠᱚᱜᱼᱟ᱾ ᱱᱚᱣᱟ ᱡᱷᱟᱲᱠᱷᱚᱸᱰ ᱫᱤᱥᱚᱢ ᱨᱮᱦᱚᱸ CAT SPT ᱠᱟᱹᱱᱩᱱ ᱵᱟᱭ ᱵᱟᱧᱪᱟᱣ ᱠᱚᱜᱼᱟ᱾ ᱟᱫᱚ ᱚᱱᱟᱛᱮ ᱱᱩᱭ ᱫᱚ ᱱᱚᱣᱟ ᱡᱷᱟᱲᱠᱷᱚᱸᱰ ᱫᱤᱥᱚᱢ ᱨᱮ ᱟᱵᱚ ᱵᱟᱧᱪᱟᱣᱤᱡ ᱜᱚᱢᱠᱮ ᱠᱟᱱᱟᱭ, ᱡᱤᱣᱤᱫ ᱵᱚᱸᱜᱟ ᱠᱟᱱᱟᱭ᱾ ᱟᱫᱚ ᱛᱮᱦᱮᱧ ᱴᱷᱤᱠᱟᱹᱭ ᱦᱩᱭᱩᱜᱼᱟ ᱚᱠᱚᱭ ᱠᱟᱱᱟᱭ ᱵᱟᱹᱭᱨᱤ᱾ ᱡᱚᱛᱚ ᱠᱷᱚᱱ ᱢᱟᱨᱟᱝ ᱵᱟᱹᱭᱨᱤ ᱫᱚ ᱠᱟᱱᱟᱭ ᱥᱤᱵᱩ ᱥᱚᱨᱮᱱ, ᱦᱮᱢᱟᱱᱛ ᱥᱚᱨᱮᱱ, ᱡᱷᱟᱲᱠᱷᱚᱸᱰ ᱢᱩᱠᱛᱤ ᱢᱳᱨᱪᱟ᱾ ᱱᱩᱠᱤᱱ ᱡᱩᱫᱤ ᱵᱟᱯ ᱵᱮᱴᱟ ᱵᱚ ᱦᱟᱹᱵᱩᱫ ᱛᱟᱹᱠᱤᱱᱟ, ᱱᱚᱣᱟ ᱫᱷᱟᱹᱨᱛᱤ ᱪᱟᱵᱟᱜᱼᱟ, ᱟᱹᱫᱤᱵᱟᱹᱥᱤ ᱵᱚ ᱪᱟᱵᱟᱜᱼᱟ, ᱢᱟᱨᱟᱝ ᱵᱩᱨᱩ ᱦᱚᱸ ᱵᱟᱵᱚ ᱵᱟᱧᱪᱟᱣ ᱫᱟᱲᱮᱭᱟᱭᱟ, ᱥᱟᱨᱱᱟ ᱫᱷᱚᱨᱚᱢ ᱦᱚᱸ ᱵᱟᱵᱚ ᱵᱟᱧᱪᱟᱣ ᱫᱟᱲᱮᱭᱟᱜᱼᱟ᱾ ᱟᱫᱚ ᱢᱟ ᱟᱹᱰᱤ ᱵᱟᱹᱲᱛᱤ ᱵᱟᱝ ᱢᱮᱱ ᱠᱟᱛᱮ ᱱᱤᱱᱟᱹᱜ ᱜᱤᱧ ᱢᱮᱱᱟ, ᱥᱟᱱᱟᱢ ᱟᱹᱫᱤᱵᱟᱹᱥᱤ ᱵᱚᱭᱦᱟ ᱟᱨ ᱢᱤᱥᱤ ᱠᱚ, ᱛᱮᱦᱮᱧ ᱩᱨᱩᱢᱮ ᱦᱩᱭᱩᱜᱼᱟ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱥᱟᱨᱱᱟ ᱫᱷᱚᱨᱚᱢ ᱜᱩᱨᱩ, ᱟᱹᱫᱤᱵᱟᱹᱥᱤ ᱠᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ᱾ ᱱᱩᱭ ᱜᱮ ᱢᱟᱨᱟᱝ ᱵᱩᱨᱩᱭ ᱵᱟᱧᱪᱟᱣ ᱫᱟᱲᱮᱭᱟᱭᱟ, ᱱᱩᱭ ᱜᱮ ᱥᱟᱨᱱᱟ ᱠᱳᱰᱮ ᱵᱟᱧᱪᱟᱣ ᱫᱟᱲᱮᱭᱟᱜᱼᱟ, ᱱᱩᱭ ᱜᱮ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱮ ᱵᱟᱧᱪᱟᱣ ᱫᱟᱲᱮᱭᱟᱜᱼᱟ᱾ ᱢᱟ ᱥᱟᱱᱟᱢ ᱠᱚ ᱱᱤᱱᱟᱹᱜ ᱢᱮᱱ ᱠᱟᱛᱮ ᱜᱮ ᱡᱚᱦᱟᱨ, ᱟᱹᱰᱤ ᱟᱹᱰᱤ ᱥᱟᱨᱦᱟᱣ᱾ ᱠᱷᱚᱡ ᱢᱟᱲᱟᱝ ᱛᱮ सबसे पहले आज की सभा में हम लोग 11 प्रस्ताव पारित करेंगे। मैं इन प्रस्तावों को एक एक करके पढ़ता हूं और आपकी सहमति के लिए, आपके समर्थन के लिए हम हाथ उठाकर आपका समर्थन लेंगे। तो आप लोग सो मत जाना, ध्यान से सुनो और जब हम बोलेंगे हाथ उठा के अपना समर्थन देना। ᱢᱟᱨᱟᱝ ᱵᱩᱨᱩ ᱵᱟᱪᱟᱣ ᱥᱮᱸᱜᱮᱞ ᱡᱟᱛᱨᱟ सभा, मधुबन पीरटांड़ प्रखंड, गिरिडीह जिला, झारखंड में आदिवासी सेंगेल अभियान द्वारा आज 10 दिसंबर 2023 को सर्वसम्मति से पारित 11 प्रस्ताव, तो हमने पारित बोला है, लेकिन अभी हम लोग इसको पारित करेंगे। पहला, मारंग बुरु पारसनाथ पहाड़ गिरिडीह जिला पर हम आदिवासियों का प्रथम अधिकार है, जो 1911 के प्रिवी काउंसिल लंदन द्वारा जैनों के खिलाफ और संताल आदिवासियों के पक्ष में हुए फैसले से स्थापित होता है। अतः संबंधित अधिकारी अविलंब इसकी पुनर्वापसी करें। हेमंत सोरेन सरकार के 5 जनवरी 2023 पत्र को खारिज करें। आपका समर्थन है? मतलब हेमंत सोरेन सरकार ने जो लिखा है कि मारंग बुरु जैन का है, वो गलत है। तो ये प्रस्ताव हम लोग पास करते हैं, ठीक है। दूसरा प्रस्ताव है, मारंग बुरु अर्थात आदिवासियों का ईश्वर है, अतः हमारे ईश्वर, धर्म, आस्था, विश्वास पर कुठाराघात हम आदिवासियों के मानवीय अर्थात ह्यूमन राइट्स और संवैधानिक अधिकार पर हमला है। अतः हमारी मांग है, सभी संबंधित सरकारों और संस्थाओं द्वारा आदिवासियों का सम्मान और संरक्षण करें, मारंग बुरु वापस करें। आपका समर्थन है? हल्ला नहीं करो, खाली हाथ उठाओ। 3 नंबर, मारंग बुरु और सिंह चांदो माने सूरज को प्रकृति पूजक आदिवासियों अर्थात सरना धर्म का चिन्ह और प्रतीक झंडा स्वीकार किया जाता है, मगर दूसरे प्रचलित सभी झंडों का स्वागत और सम्मान है। ᱛᱚ ᱢᱟᱨᱟᱝ ᱵᱩᱨᱩ ᱟᱨ ᱥᱤᱧ ᱪᱟᱸᱫᱚ ᱥᱟᱨᱱᱟ ᱫᱷᱚᱨᱚᱢ ᱞᱟᱹᱜᱤᱫ ᱡᱷᱟᱸᱰᱟ ᱵᱚ ᱥᱣᱤᱠᱟᱨᱮᱫ ᱠᱤᱱᱟ᱾ ᱴᱷᱤᱠ ᱜᱮᱭᱟ? 4 ᱱᱚᱢᱵᱚᱨ, भारत सरकार और सभी राज्य सरकारें सरना धर्म कोड को अविलंब मान्यता प्रदान करें, अन्यथा 30 दिसंबर 2023 भारत बंद रहेगा, रेल रोड चक्का जाम रहेगा, जाम रहेगा। 5 नंबर, दुनिया भर के आदिवासियों के लिए पहाड़, पर्वत आदि देवी देवता और भगवान समान हैं। अतः मारंग बुरु, लुगु बुरु, अयोध्या बुरु आदि की सुरक्षा और संवर्धन के लिए इन्हें आदिवासियों को सौंप दिया जाए। यह प्रकृति और पर्यावरण की सुरक्षा भी जरूरी है। समर्थन है? ᱢᱟᱱᱮ ᱢᱟᱨᱟᱝ ᱵᱩᱨᱩ, ᱞᱩᱜᱩ ᱵᱩᱨᱩ, ᱟᱡᱳᱫᱤᱭᱟ ᱵᱩᱨᱩ ᱟᱨ ᱡᱮᱛᱮ ᱵᱩᱨᱩ ᱠᱚᱜᱮ ᱟᱹᱫᱤᱵᱟᱹᱥᱤ ᱠᱚ ᱮᱢᱟ ᱞᱮᱯᱮ᱾ ᱴᱷᱤᱠᱚᱜᱼᱟ ᱪᱮ ᱵᱟᱝ ᱜᱮ? ᱠᱟᱨᱚᱱ ᱩᱱᱠᱩ ᱫᱚ ᱟᱵᱚᱨᱮᱱ ᱵᱚᱸᱜᱟ ᱵᱩᱨᱩ ᱠᱟᱱᱟ ᱠᱚ᱾ ᱟᱨ ᱱᱚᱣᱟ ᱵᱚᱸᱜᱟ ᱵᱩᱨᱩ ᱠᱚ, ᱱᱚᱣᱟ ᱡᱮᱛᱮ ᱵᱩᱨᱩ ᱠᱚᱵᱚ ᱧᱟᱢ ᱞᱮᱠᱷᱟᱱ, ᱱᱚᱣᱟᱛᱮ ᱫᱷᱟᱹᱨᱛᱤ ᱦᱚᱸ ᱵᱟᱧᱪᱟᱜᱼᱟ, ᱫᱟᱨᱮ ᱵᱩᱨᱩ ᱠᱚᱦᱚᱸ ᱵᱟᱧᱪᱟᱜᱼᱟ᱾ ᱟᱨ ᱱᱩᱠᱩ ᱯᱷᱚᱨᱮᱥᱴ ᱵᱤᱵᱷᱟᱜᱽ ᱟᱨ ᱫᱤᱠᱩ ᱠᱚᱣᱟᱜ ᱛᱤᱨᱮ ᱱᱚᱣᱟ ᱵᱩᱨᱩ ᱠᱚ ᱛᱟᱦᱮᱱᱟ, ᱢᱟᱱᱮ ᱡᱮᱛᱮᱭᱟᱜ ᱢᱟᱜ ᱠᱟᱛᱮ ᱠᱚ ᱪᱟᱵᱟᱭᱟ᱾ 6 ᱱᱚᱢᱵᱚᱨ ᱯᱨᱚᱥᱛᱟᱵ, ᱟᱹᱫᱤᱵᱟᱹᱥᱤ ᱥᱮᱸᱜᱮᱞ ᱚᱵᱷᱤᱭᱟᱱ प्रति वर्ष मारंग बुरु बचाओ सेंगेल यात्रा का मधुबन में आयोजन करेगा, जिसमें स्थानीय संगठन मारंग बुरु सावता सुसर बाईसी का सहयोग लेता रहेगा। ᱴᱷᱤᱠ ᱦᱮ? ᱱᱚᱣᱟ ᱨᱮᱭᱟᱜ ᱢᱟᱱᱮ ᱫᱚ ᱟᱵᱚ ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ, ᱱᱩᱠᱩ ᱞᱳᱠᱟᱞ ᱜᱟᱨᱡᱮᱱ ᱠᱟᱱᱟ ᱠᱚ᱾ ᱱᱩᱠᱩ ᱱᱚᱣᱟ ᱵᱟᱧᱪᱟᱣ ᱞᱟᱹᱜᱤᱫ ᱟᱹᱰᱤ ᱫᱤᱱ ᱠᱷᱚᱱ ᱠᱟᱹᱢᱤ ᱨᱮ ᱢᱮᱱᱟᱜ ᱠᱚᱣᱟ᱾ ᱟᱨ ᱱᱩᱠᱩ ᱦᱚᱸᱠᱚ ᱵᱤᱨᱳᱫᱷᱮᱫ ᱠᱚᱣᱟ ᱛᱤᱱᱟᱹᱜ ᱜᱟᱱ ᱢᱟᱨᱟᱝ ᱵᱩᱨᱩ ᱜᱚᱜᱚᱡ ᱠᱚ᱾ ᱟᱫᱚ ᱱᱩᱠᱩᱣᱟᱜ ᱜᱚᱲᱚ ᱛᱮ ᱟᱵᱚ, ᱟᱪᱪᱷᱟ, ᱚᱠᱚᱭ ᱠᱚ ᱛᱟᱵᱚ ᱱᱤᱛ ᱯᱮ ᱥᱮᱴᱮᱨ ᱮᱱᱟ, ᱢᱟ ᱟᱹᱰᱤ ᱟᱹᱰᱤ ᱥᱟᱨᱦᱟᱣ ᱟᱯᱮ ᱠᱚᱦᱚᱸ᱾ ᱢᱟ ᱛᱤ ᱛᱷᱟᱭᱚ ᱠᱟᱛᱮ ᱵᱚ ᱥᱟᱨᱦᱟᱣ ᱠᱚᱣᱟ᱾ ᱟᱨ ᱚᱱᱛᱮ ᱨᱮ ᱫᱩᱲᱩᱵ ᱯᱮ᱾ ᱟᱨ ᱵᱟᱹᱠᱤ ᱠᱚ ᱞᱟᱹᱜᱤᱫ ᱥᱩᱪᱱᱟ ᱫᱚ ᱱᱚᱣᱟ ᱠᱟᱱᱟ, ᱤᱧᱤᱧ ᱨᱚᱲ ᱢᱩᱪᱟᱹᱫ ᱛᱟᱭᱚᱢ ᱱᱟᱦᱟᱜ ᱥᱟᱵᱷᱟ ᱞᱟᱜᱽᱵᱷᱟᱜᱽ ᱪᱟᱵᱟᱜᱼᱟ᱾ ᱤᱱᱟᱹ ᱛᱟᱭᱚᱢ ᱟᱵᱚ ᱞᱟᱭᱤᱱ ᱵᱮᱱᱟᱣ ᱠᱟᱛᱮ ᱫᱤᱥᱚᱢ ᱡᱟᱦᱮᱨ ᱛᱷᱟᱱ ᱵᱚ ᱥᱮᱱᱚᱜᱼᱟ᱾ ᱟᱨ ᱛᱮᱦᱮᱧᱟᱜ ᱢᱤᱴᱤᱝ ᱫᱚ ᱱᱟᱦᱟᱜ ᱵᱚ ᱪᱟᱵᱟᱭᱟ᱾ 6 ᱱᱚᱢᱵᱚᱨ ᱯᱨᱚᱥᱛᱟᱵ ᱫᱚ ᱱᱚᱣᱟ ᱜᱮ ᱡᱮ ᱦᱟᱨᱮᱠ ᱥᱟᱞ ᱢᱟᱨᱟᱝ ᱵᱩᱨᱩ ᱵᱟᱧᱪᱟᱣ ᱞᱟᱹᱜᱤᱫ ᱢᱤᱫᱴᱟᱝ ᱛᱟᱹᱨᱤᱠᱷ ᱢᱟᱹᱦᱱᱟᱹ ᱵᱚ ᱴᱷᱟᱹᱣᱠᱟᱹᱭᱟ᱾ ᱱᱩᱠᱩ ᱥᱟᱶᱛᱟ ᱥᱩᱥᱟᱹᱨ ᱵᱟᱹᱭᱥᱤ ᱠᱚ ᱥᱟᱞᱟᱜ ᱫᱩᱲᱩᱵ ᱠᱟᱛᱮ, ᱟᱨ ᱱᱚᱰᱮ ᱞᱟᱠᱷ ᱞᱟᱠᱷ ᱦᱚᱲ ᱵᱚ ᱦᱤᱡᱩᱜᱼᱟ᱾ ᱱᱤᱭᱟᱹ ᱫᱷᱟᱣ ᱢᱟ ᱴᱟᱴᱠᱟ ᱵᱚ ᱦᱮᱡ ᱟᱠᱟᱱᱟ, ᱥᱮᱸᱜᱮᱞ ᱨᱤᱱ ᱥᱮᱱᱟ ᱯᱮ ᱦᱮᱡ ᱟᱠᱟᱱᱟ᱾ ᱟᱨ ᱢᱤᱫ ᱫᱷᱟᱣ ᱯᱩᱨᱟᱹ ᱵᱷᱟᱨᱚᱛ ᱟᱨ ᱫᱩᱱᱤᱭᱟᱹ ᱨᱤᱱ ᱟᱹᱫᱤᱵᱟᱹᱥᱤ ᱵᱚ ᱡᱟᱣᱨᱟ ᱠᱚᱣᱟ᱾ ᱟᱨ ᱱᱚᱰᱮ ᱵᱚ ᱦᱤᱡᱩᱜᱼᱟ᱾ ᱡᱟᱵ ᱛᱟᱠ ᱱᱩᱭ ᱢᱟᱨᱟᱝ ᱵᱩᱨᱩ ᱵᱟᱵᱚ ᱟᱡᱟᱫᱮᱭᱟ ᱱᱚᱣᱟ ᱜᱩᱞᱟᱢᱤ ᱠᱷᱚᱡ, ᱡᱟᱭᱮᱱ ᱠᱚᱣᱟᱜ ᱜᱩᱞᱟᱢᱤ ᱠᱷᱚᱡ, ᱱᱚᱰᱮ ᱵᱚ ᱦᱤᱡᱩᱜᱼᱟ᱾ ᱴᱷᱤᱠ ᱜᱮᱭᱟ? ᱟᱨ ᱯᱩᱨᱟᱹ ᱥᱟᱡᱟᱣ ᱥᱟᱯᱲᱟᱣ ᱠᱟᱛᱮ, ᱥᱤᱠᱟᱱᱫᱟᱨ ᱦᱮᱢᱵᱨᱚᱢᱮ ᱢᱮᱱ ᱠᱮᱭᱟ, ᱜᱮᱥ ᱟᱛᱮ ᱦᱚᱲ ᱠᱚ ᱦᱮᱡ ᱟᱠᱟᱱᱟ᱾ ᱟᱨᱮ ᱰᱮᱠᱪᱤ ᱠᱚ, ᱪᱩᱞᱦᱟᱹ ᱠᱚ ᱟᱨ ᱥᱮᱸᱜᱮᱞ ᱠᱚ ᱟᱹᱜᱩ ᱠᱟᱛᱮ ᱵᱚ ᱦᱤᱡᱩᱜᱼᱟ᱾ ᱟᱨ ᱱᱚᱰᱮ ᱵᱚ ᱠᱮᱢᱯᱟ, ᱟᱨ ᱱᱚᱰᱮ ᱢᱟᱨᱟᱝ ᱢᱟᱨᱟᱝ ᱢᱤᱴᱤᱝ ᱟᱵᱚ᱾ ᱛᱚ ᱱᱚᱣᱟ ᱦᱚᱸ ᱟᱵᱚ ᱛᱮᱦᱮᱧ ᱫᱚ ᱵᱟᱝᱟ, ᱞᱮᱠᱤᱱ ᱞᱟᱜᱮ ᱜᱮ ᱱᱟᱦᱟᱜ ᱵᱚ ᱴᱷᱟᱹᱣᱠᱟᱹᱭᱟ ᱡᱮ 2024 ᱨᱮ ᱚᱠᱟ ᱛᱟᱹᱨᱤᱠᱷ ᱨᱮ ᱱᱚᱰᱮ ᱵᱚ ᱡᱟᱣᱨᱟᱜᱼᱟ᱾ 7 ᱱᱚᱢᱵᱚᱨ ᱯᱨᱚᱥᱛᱟᱵ ᱫᱚ ᱟᱹᱫᱤᱵᱟᱹᱥᱤ ᱯᱨᱚᱠᱨᱤᱛᱤ, ᱯᱚᱨᱭᱟᱵᱚᱨᱚᱱ, ᱣन्य प्राणी, पशु पक्षी एवं अन्य मानव समुदाय के साथ शांतिपूर्ण सह अस्तित्व का पक्षधर है। अतः आदिवासी समाज जैन धार्मिक समाज के खिलाफ कोई हिंसक मनोभावना नहीं रखता है। हम केवल न्याय और शांति चाहते हैं। ᱴᱷᱤᱠ ᱜᱮᱭᱟ ᱪᱮ ᱵᱟᱝ ᱜᱮ? हमको न्याय दो, सब ठीक है। शांति, न्याय नहीं दोगे तो शांति कैसे होगा? ᱴᱷᱤᱠ ᱠᱟᱛᱷᱟ ᱠᱟᱱᱟ ᱪᱮ ᱵᱟᱝ ᱜᱮ? जहां शांति नहीं, माने जहां न्याय नहीं, वहां शांति कैसे होगा? और शांति नहीं होगा तो प्रगति भी नहीं होगा। 8 ᱱᱚᱢᱵᱚᱨ ᱯᱨᱚᱥᱛᱟᱵ ᱫᱚ ᱠᱟᱱᱟ, 22 दिसंबर 1855 और 22 दिसंबर 2003 के ऐतिहासिक विजय को ᱥᱮᱸᱜᱮᱞ ᱦᱟᱥᱟ ᱵᱷᱟᱥᱟ ᱡᱤᱛᱠᱟᱹᱨ ᱢᱟᱦᱟ अर्थात ᱦᱟᱥᱟ ᱵᱷᱟᱥᱟ विजय दिवस सर्वत्र मनाने का संकल्प लेता है, क्योंकि महान वीर शहीद सिद्धू मुर्मू के नेतृत्व में अंग्रेजों के खिलाफ संघर्ष एवं बलिदान का प्रतिफल 22 दिसंबर 1855 को संथाल परगना देश और संथाल परगना कानून स्थापित हुआ था। उसी तर्ज पर पूर्व सांसद और संताली भाषा मोर्चा के अध्यक्ष सालखन मुर्मू के नेतृत्व में लंबे संघर्ष और आंदोलन से 22 दिसंबर 2003 को संताली भाषा आठवीं अनुसूची में शामिल हुआ है। 22 दिसंबर 2023 दुमका में आयोजित है। ᱛᱚ ᱱᱤᱭᱟᱹ ᱫᱷᱟᱣ ᱦᱚᱸ ᱦᱟᱥᱟ ᱵᱷᱟᱥᱟ ᱡᱤᱛᱠᱟᱹᱨ ᱢᱟᱦᱟ ᱫᱚ ᱫᱩᱢᱠᱟᱹ ᱨᱮᱭᱟᱜ ᱤᱱᱰᱳᱨ ᱥᱴᱮᱰᱤᱭᱟᱢ ᱨᱮ ᱵᱚ ᱥᱟᱯᱲᱟᱣ ᱟᱠᱟᱫᱼᱟ᱾ ᱞᱮᱠᱤᱱ ᱚᱸᱰᱮ ᱡᱟᱦᱟᱸᱭ ᱡᱷᱟᱹᱞ ᱡᱷᱟᱹᱞ ᱠᱷᱚᱡ ᱵᱟᱯᱮ ᱥᱮᱱ ᱫᱟᱲᱮᱭᱟᱜ ᱠᱷᱟᱱ, 22 ᱰᱤᱥᱮᱢᱵᱚᱨ ᱫᱚ ᱦᱟᱥᱟ ᱵᱷᱟᱥᱟ ᱡᱤᱛᱠᱟᱹᱨ ᱢᱟᱦᱟ ᱟᱯᱱᱟ ᱟᱯᱱᱤ ᱡᱟᱭᱜᱟ ᱨᱮᱦᱚᱸ ᱢᱟᱱᱟᱣ ᱯᱮ᱾ ᱪᱮᱫᱟᱜ ᱪᱮ ᱟᱵᱚᱣᱟᱜ ᱤᱛᱤᱦᱟᱥ ᱥᱤᱫᱩ ᱢᱩᱨᱢᱩ, ᱠᱟᱹᱱᱦᱩ ᱢᱩᱨᱢᱩ ᱛᱮᱠᱚ ᱟᱹᱭᱩᱨ ᱛᱮ ᱤᱝᱨᱮᱡᱽ ᱵᱚ ᱯᱟᱹᱰᱩ ᱞᱮᱫ ᱠᱚᱣᱟ᱾ ᱟᱨ 22 ᱰᱤᱥᱮᱢᱵᱚᱨ ᱛᱟᱹᱨᱤᱠᱷ ᱨᱮ 1855 ᱥᱟᱞ ᱨᱮ ᱥᱟᱱᱛᱟᱞ ᱯᱟᱨᱜᱟᱱᱟ ᱫᱤᱥᱚᱢ ᱵᱚ ᱡᱤᱛᱠᱟᱹᱨ ᱞᱟᱜᱼᱟ᱾ ᱵᱷᱟᱨᱚᱛ ᱫᱤᱥᱚᱢ ᱫᱚᱵᱚ ᱡᱤᱛᱠᱟᱹᱨ ᱟᱠᱟᱫ, ᱯᱷᱩᱨᱜᱟᱹᱞ ᱟᱠᱟᱫᱼᱟ 1947 ᱨᱮ, ᱟᱨ ᱥᱟᱱᱛᱟᱞ ᱠᱚᱣᱟᱜ ᱫᱤᱥᱚᱢ ᱫᱚᱵᱚ ᱯᱷᱩᱨᱜᱟᱹᱞ ᱞᱟᱜᱼᱟ ᱵᱷᱟᱨᱚᱛ ᱯᱷᱩᱨᱜᱟᱹᱞ ᱮᱱ 100 ᱥᱟᱞ ᱢᱟᱲᱟᱝ᱾ ᱛᱚ ᱟᱵᱚ ᱫᱚ ᱠᱚᱢ ᱢᱟᱱᱣᱟ ᱫᱚᱵᱚ ᱵᱟᱝ ᱠᱟᱱᱟ᱾ ᱛᱚ ᱚᱱᱟ ᱤᱛᱤᱦᱟᱥ ᱱᱤᱛ ᱵᱟᱵᱚ ᱵᱟᱰᱟᱭᱮᱫ ᱛᱮ ᱟᱵᱚ ᱱᱤᱛ ᱵᱚ ᱯᱟᱹᱰᱩᱜ ᱠᱟᱱᱟ᱾ ᱛᱚ ᱡᱤᱛᱠᱟᱹᱨ ᱨᱮᱭᱟᱜ ᱤᱛᱤᱦᱟᱥ ᱦᱚᱸ ᱟᱵᱚ ᱵᱟᱰᱟᱭ ᱫᱚᱨᱠᱟᱨ ᱡᱮ 22 ᱰᱤᱥᱮᱢᱵᱚᱨ 1855 ᱨᱮ ᱵᱷᱟᱨᱚᱛ ᱫᱤᱥᱚᱢ ᱨᱮ ᱡᱮᱛᱮ ᱠᱷᱚᱡ ᱢᱟᱲᱟᱝ ᱥᱟᱱᱛᱟᱞ ᱠᱚᱣᱟᱜ ᱫᱤᱥᱚᱢ ᱥᱟᱱᱛᱟᱞ ᱯᱟᱨᱜᱟᱱᱟ ᱵᱚ ᱡᱤᱛᱠᱟᱹᱨ ᱞᱟᱜᱼᱟ᱾ ᱟᱨ ᱴᱷᱤᱠ ᱚᱱᱠᱟ ᱜᱮ 22 ᱰᱤᱥᱮᱢᱵᱚᱨ ᱛᱟᱹᱨᱤᱠᱷ ᱨᱮᱜᱮ 2003 ᱥᱟᱞ ᱨᱮ ᱥᱟᱱᱛᱟᱞᱤ ᱵᱷᱟᱥᱟ ᱵᱚ ᱡᱤᱛᱠᱟᱹᱨ ᱠᱮᱜᱼᱟ᱾ ᱱᱚᱣᱟ ᱦᱚᱸ ᱢᱟᱢᱩᱞᱤ ᱠᱟᱛᱷᱟ ᱫᱚ ᱵᱟᱝ ᱠᱟᱱᱟ᱾ ᱟᱹᱰᱤ ᱜᱟᱱ ᱦᱚᱲ ᱱᱚᱣᱟ ᱵᱟᱠᱚ ᱵᱟᱰᱟᱭᱟ᱾ ᱤᱧ ᱛᱷᱚᱲᱟ ᱱᱚᱣᱟ ᱨᱮᱭᱟᱜ ᱤᱛᱤᱦᱟᱥ ᱤᱧ ᱞᱟᱹᱭ ᱟᱯᱮ ᱠᱟᱱᱟ᱾ ᱤᱧ ᱮᱢᱯᱤᱧ ᱛᱟᱦᱮᱸ ᱠᱟᱱᱟ 1998 ᱠᱷᱚᱡ 2004 ᱥᱟᱞ ᱦᱟᱹᱵᱤᱡ ᱵᱟᱨ ᱫᱷᱟᱣ᱾ ᱟᱫᱚ ᱥᱤᱫᱩ ᱢᱩᱨᱢᱩ ᱛᱮᱠᱚᱣᱟᱜ ᱟᱹᱭᱩᱨ ᱛᱮ ᱡᱟᱦᱟᱸ ᱥᱟᱱᱛᱟᱞ ᱯᱟᱨᱜᱟᱱᱟ ᱵᱚ ᱡᱤᱛᱠᱟᱹᱨ ᱞᱟᱜᱼᱟ, ᱢᱤᱫ ᱫᱤᱱ ᱤᱧᱟᱹᱜ ᱢᱚᱱᱮᱨᱮ ᱱᱚᱣᱟ ᱵᱤᱪᱟᱹᱨ ᱦᱮᱡ ᱮᱱᱟ ᱡᱮ ᱵᱷᱚᱜᱽᱱᱟᱰᱤ ᱟᱹᱛᱩ, ᱡᱟᱦᱟᱸ ᱠᱷᱚᱡ ᱱᱚᱣᱟ ᱞᱟᱲᱟᱣᱱᱟ ᱨᱮᱭᱟᱜ ᱛᱩᱯᱩᱫ ᱨᱮᱭᱟᱜ ᱦᱟᱥᱟ ᱪᱩᱯᱩᱫ ᱠᱟᱛᱮ ᱠᱤᱨᱭᱟᱹ ᱠᱚ ᱦᱟᱛᱟᱣ ᱞᱟᱜᱼᱟ ᱡᱮ ᱢᱟ ᱵᱚᱸᱜᱟ ᱵᱩᱨᱩ ᱠᱚ, ᱟᱞᱮ ᱫᱟᱲᱮ ᱟᱨ ᱜᱚᱲᱚ ᱮᱢᱟᱞᱮ ᱯᱮ, ᱟᱞᱮᱭᱟᱜ ᱱᱚᱣᱟ ᱫᱤᱥᱚᱢ ᱤᱝᱨᱮᱡᱽ ᱠᱷᱚᱡ ᱞᱮ ᱡᱤᱛᱠᱟᱹᱨ ᱢᱟ᱾ ᱟᱨ ᱩᱱᱠᱩ ᱠᱚ ᱡᱤᱛᱠᱟᱹᱨ ᱮᱱᱟ᱾ ᱢᱮᱱᱠᱷᱟᱱ ᱦᱟᱡᱟᱨ ᱦᱟᱡᱟᱨ ᱦᱚᱲ ᱡᱤᱣᱤ ᱠᱚ ᱟᱞᱟᱭ ᱠᱮᱜᱼᱟ, ᱢᱟᱭᱟᱝ ᱠᱚ ᱞᱤᱸᱜᱤ ᱠᱮᱜᱼᱟ᱾ ᱤᱧᱟᱹᱜ ᱢᱚᱱᱮᱨᱮ ᱱᱚᱣᱟ ᱵᱤᱪᱟᱹᱨ ᱦᱩᱭᱮᱱᱟ, ᱚᱱᱟ ᱢᱟᱭᱟᱝ ᱞᱤᱸᱜᱤ ᱟᱠᱟᱱ ᱦᱟᱥᱟ ᱪᱩᱯᱩᱫ ᱠᱟᱛᱮ ᱥᱟᱱᱛᱟᱞᱤ ᱵᱷᱟᱥᱟ ᱢᱳᱨᱪᱟ, ᱡᱟᱦᱟᱸ ᱨᱤᱱᱤᱡ ᱤᱧ ᱞᱤᱰᱟᱨ ᱤᱧ ᱛᱟᱦᱮᱸ ᱠᱟᱱᱟ, ᱚᱱᱟ ᱨᱤᱱ ᱠᱚᱢ ᱥᱮ ᱠᱚᱢ 5000 ᱱᱚᱝᱠᱟ ᱜᱮ ᱠᱟᱨᱡᱽᱠᱟᱨᱛᱟᱧ ᱦᱚᱦᱚᱣᱟᱫ ᱠᱚᱣᱟ᱾ ᱟᱨ ᱚᱸᱰᱮ ᱦᱟᱥᱟ ᱪᱩᱯᱩᱫ ᱠᱟᱛᱮ ᱠᱤᱨᱭᱟᱹ ᱞᱮ ᱦᱟᱛᱟᱣ ᱠᱮᱜᱼᱟ᱾ ᱟᱨ ᱚᱱᱟ ᱦᱟᱥᱟ ᱚᱠᱚᱭ ᱮᱢᱟᱫ ᱞᱮᱭᱟ? ᱵᱤᱴᱤᱭᱟᱹ ᱢᱩᱨᱢᱩ, ᱡᱟᱦᱟᱸᱭᱟᱜ ᱵᱚᱭᱚᱥ ᱱᱤᱛ 80 ᱥᱟᱞ ᱠᱷᱚᱡ ᱰᱷᱮᱨ ᱦᱩᱭᱩᱜ ᱠᱟᱱᱟ᱾ ᱟᱨ ᱦᱟᱥᱟ ᱪᱩᱯᱩᱫ ᱠᱟᱛᱮ ᱠᱤᱨᱭᱟᱹ ᱞᱮ ᱦᱟᱛᱟᱣ ᱠᱮᱜᱼᱟ ᱡᱮ ᱢᱟ ᱵᱚᱸᱜᱟ ᱵᱩᱨᱩ ᱠᱚ ᱟᱨ ᱵᱤᱨ ᱵᱟᱱᱴᱟ ᱠᱚ, ᱟᱯᱮ ᱡᱟᱦᱟᱸ ᱞᱮᱠᱟ ᱦᱟᱥᱟ ᱪᱩᱯᱩᱫ ᱠᱟᱛᱮ ᱠᱤᱨᱭᱟᱹ ᱦᱟᱛᱟᱣ ᱠᱟᱛᱮ ᱫᱤᱥᱚᱢ ᱯᱮ ᱡᱤᱛᱠᱟᱹᱨ ᱞᱟᱜᱼᱟ, ᱟᱞᱮ ᱫᱟᱲᱮ ᱟᱨ ᱜᱚᱲᱚ ᱮᱢᱟᱞᱮ ᱯᱮ ᱵᱤᱨ ᱵᱟᱱᱴᱟ ᱠᱚ, ᱟᱞᱮ ᱵᱷᱟᱥᱟ ᱞᱮ ᱡᱤᱛᱠᱟᱹᱨ ᱢᱟ᱾ ᱟᱨ ᱤᱱᱟᱹ ᱛᱟᱭᱚᱢ ᱤᱧ ᱯᱟᱹᱛᱭᱟᱹᱣ ᱤᱧ ᱮᱢᱟ ᱯᱮᱭᱟ, ᱤᱧ ᱱᱚᱝᱠᱟᱧ ᱵᱩᱡᱷᱟᱹᱣᱟ ᱡᱮ 22 ᱰᱤᱥᱮᱢᱵᱚᱨ ᱨᱮᱜᱮ ᱦᱟᱥᱟ ᱵᱚ ᱡᱤᱛᱠᱟᱹᱨ ᱞᱟᱜᱼᱟ ᱥᱤᱫᱩ ᱢᱩᱨᱢᱩᱣᱟᱜ ᱟᱹᱭᱩᱨ ᱛᱮ, ᱟᱨ ᱚᱱᱟ 22 ᱰᱤᱥᱮᱢᱵᱚᱨ ᱨᱮᱜᱮ ᱵᱷᱟᱥᱟ ᱦᱚᱸᱵᱚ ᱡᱤᱛᱠᱟᱹᱨ ᱠᱮᱫᱟ᱾ ᱛᱚ ᱱᱚᱣᱟ ᱫᱚ ᱵᱤᱨ ᱵᱟᱱᱴᱟ ᱠᱚᱣᱟᱜ ᱟᱥᱤᱨᱵᱟᱫᱽ ᱠᱟᱱᱟ, ᱵᱟᱝᱠᱷᱟᱱ ᱱᱚᱣᱟ ᱵᱟᱵᱚ ᱡᱤᱛᱠᱟᱹᱨ ᱫᱟᱲᱮᱭᱟᱜᱼᱟ ᱦᱩᱱᱟᱹᱝ᱾ ᱤᱱᱟᱹ ᱛᱟᱭᱚᱢ ᱟᱨᱦᱚᱸ ᱱᱚᱣᱟ ᱥᱟᱞᱟᱜ ᱠᱟᱹᱦᱱᱤ ᱢᱮᱱᱟᱜᱼᱟ, ᱡᱟᱦᱟᱸ ᱛᱷᱚᱲᱟᱧ ᱞᱟᱹᱭ ᱟᱯᱮᱭᱟ᱾ ᱤᱧ ᱮᱢᱯᱤᱧ ᱛᱟᱦᱮᱸ ᱠᱟᱱ ᱡᱚᱦᱚᱜ ᱵᱤᱡᱮᱯᱤ ᱯᱟᱨᱴᱤ ᱠᱷᱚᱡ ᱜᱮ ᱮᱢᱯᱤᱧ ᱛᱟᱦᱮᱸ ᱠᱟᱱᱟ᱾ ᱵᱤᱡᱮᱯᱤᱭᱟᱜ ᱜᱮ ᱥᱚᱨᱠᱟᱨ ᱛᱟᱦᱮᱸ ᱠᱟᱱᱟ, ᱚᱴᱚᱞ ᱵᱤᱦᱟᱨᱤ ᱵᱟᱡᱽᱯᱮᱭᱤ ᱟᱨ ᱮᱞ ᱠᱮ ᱟᱫᱣᱟᱱᱤ᱾ ᱟᱫᱚ ᱩᱱᱠᱩ ᱵᱳᱰᱳ ᱩᱜᱨᱚᱵᱟᱫᱤ ᱠᱚ ᱥᱟᱞᱟᱜ ᱥᱟᱱᱛᱤ ᱥᱚᱢᱡᱷᱚᱛᱟ ᱠᱟᱨᱚᱱ ᱛᱮ ᱵᱳᱰᱳ ᱵᱷᱟᱥᱟ ᱜᱮ ᱯᱟᱨᱞᱤᱭᱟᱢᱮᱱᱴ ᱨᱮ ᱯᱟᱥ ᱞᱟᱹᱜᱤᱫ ᱯᱨᱚᱥᱛᱟᱵ ᱠᱚ ᱟᱹᱜᱩ ᱞᱟᱜᱼᱟ᱾ ᱤᱧᱤᱧ ᱢᱮᱛᱟᱫ ᱠᱚᱣᱟ, ᱵᱳᱰᱳ ᱵᱷᱟᱥᱟ ᱢᱟ ᱠᱮᱵᱚᱞ ᱟᱥᱟᱢ ᱨᱟᱡᱽ ᱨᱮ ᱠᱚᱠᱲᱟᱡᱷᱟᱲ ᱡᱤᱞᱟᱹ ᱨᱮ ᱠᱮᱵᱚᱞ 10 ᱞᱟᱠᱷ ᱜᱟᱱ ᱦᱚᱲ ᱠᱚ ᱨᱚᱲᱟ, ᱟᱨ ᱥᱟᱱᱛᱟᱞᱤ ᱯᱟᱹᱨᱥᱤ ᱫᱚ 100 ᱞᱟᱠᱷ ᱠᱷᱚᱡ ᱰᱷᱮᱨ ᱦᱚᱲ ᱠᱚ ᱨᱚᱲᱟ ᱟᱹᱰᱤ ᱜᱟᱱ ᱨᱟᱡᱽ ᱨᱮ᱾ ᱛᱚ ᱵᱳᱰᱳ ᱯᱮ ᱯᱟᱥᱮᱫ ᱠᱷᱟᱱ ᱥᱟᱱᱛᱟᱞᱤ ᱦᱚᱸ ᱢᱮᱥᱟᱭ ᱯᱮ᱾ ᱵᱤᱡᱮᱯᱤ ᱥᱚᱨᱠᱟᱨ ᱠᱚ ᱢᱮᱛᱟᱫᱤᱧᱟ, ᱵᱟᱝᱜᱮ ᱜᱚᱢᱠᱮ, ᱥᱟᱱᱛᱟᱞᱤ ᱫᱚ ᱵᱟᱭ ᱜᱟᱱᱚᱜᱼᱟ, ᱟᱹᱰᱤ ᱜᱟᱱ ᱵᱷᱟᱥᱟ ᱞᱟᱭᱤᱱ ᱨᱮᱠᱚ ᱛᱤᱸᱜᱩ ᱟᱠᱟᱱᱟ᱾ ᱵᱷᱳᱡᱽᱯᱩᱨᱤ ᱞᱮᱠᱟᱱ ᱵᱷᱟᱥᱟ ᱡᱟᱦᱟᱸ 10 ᱠᱳᱴᱤ ᱜᱟᱱ ᱦᱚᱲ ᱠᱚ ᱨᱚᱲᱟ, ᱚᱱᱟ ᱦᱚᱸ ᱱᱤᱛ ᱞᱟᱭᱤᱱ ᱨᱮ ᱢᱮᱱᱟᱜᱼᱟ᱾ ᱟᱫᱚ ᱵᱳᱰᱳ ᱵᱷᱟᱥᱟ ᱜᱮ ᱯᱟᱥᱚᱜᱼᱟ, ᱠᱟᱨᱚᱱ ᱵᱳᱰᱳ ᱠᱚᱫᱚ ᱜᱚᱡ ᱜᱚᱯᱚᱡ ᱨᱮᱠᱚ ᱛᱟᱦᱮᱸ ᱠᱟᱱᱟ᱾ ᱩᱱᱠᱩ ᱥᱟᱞᱟᱜ ᱥᱚᱨᱠᱟᱨᱮ ᱥᱚᱢᱡᱷᱚᱛᱟ ᱠᱮᱜᱼᱟ ᱩᱱᱠᱩᱣᱟᱜ ᱵᱟᱨᱭᱟ ᱰᱤᱢᱟᱱᱰ, ᱢᱤᱫᱴᱟᱝ ᱵᱳᱰᱳᱞᱮᱱᱰ ᱴᱮᱨᱤᱴᱳᱨᱤᱭᱟᱞ ᱠᱟᱣᱩᱱᱥᱤᱞ ᱟᱨ ᱢᱤᱫᱴᱟᱝ ᱵᱳᱰᱳ ᱵᱷᱟᱥᱟ 8 ᱥᱤᱰᱩᱞ ᱨᱮ ᱟᱸᱜᱚᱪ ᱨᱮᱭᱟᱜ᱾ ᱢᱟᱨᱟᱝ ᱵᱩᱨᱩ ᱦᱤᱨᱞᱟᱹ, ᱡᱟᱦᱮᱨ ᱟᱭᱳ ᱦᱤᱨᱞᱟᱹ, ᱡᱟᱦᱮᱨ ᱟᱭᱳ ᱦᱤᱨᱞᱟᱹ, ᱦᱤᱨᱞᱟᱹ᱾ ᱵᱚᱭᱦᱟ ᱟᱨ ᱢᱤᱥᱤ ᱠᱚ, ᱤᱧ ᱛᱮᱦᱮᱧ ᱱᱚᱣᱟ ᱜᱤᱨᱤᱰᱤ ᱨᱮᱭᱟᱜ ᱢᱟᱨᱟᱝ ᱵᱩᱨᱩ ᱨᱮ, ᱢᱟᱫᱷᱩᱵᱟᱱ ᱨᱮ 2 ᱢᱤᱱᱤᱴ ᱨᱮ ᱤᱧᱟᱹᱜ ᱠᱟᱛᱷᱟ ᱥᱚᱝᱠᱷᱮᱯ ᱛᱤᱧ ᱫᱚᱦᱚᱭᱟ᱾ ᱟᱨ ᱤᱧ ᱟᱥᱚᱜ ᱟᱹᱧ ᱡᱟᱦᱟᱸ ᱛᱤᱱᱟᱹᱜ ᱜᱮ ᱮᱭᱟᱭ ᱨᱟᱡᱽ ᱠᱷᱚᱱ ᱦᱮᱡ ᱥᱮᱴᱮᱨ ᱟᱠᱟᱱ ᱥᱟᱨᱱᱟ ᱫᱷᱚᱨᱚᱢ ᱫᱩᱞᱟᱹᱲᱤᱭᱟᱹ ᱟᱹᱫᱤᱵᱟᱹᱥᱤ ᱵᱚᱭᱦᱟ ᱟᱨ ᱢᱤᱥᱤ ᱠᱚ ᱞᱩᱛᱩᱨ ᱵᱤᱫ ᱠᱟᱛᱮ ᱤᱧᱟᱹᱜ ᱠᱟᱛᱷᱟ ᱯᱮ ᱟᱸᱡᱚᱢᱟ᱾ ᱟᱵᱚ ᱛᱮᱦᱮᱧ ᱫᱩᱱᱤᱭᱟᱹ ᱨᱮ ᱵᱟᱫ ᱵᱟᱹᱠᱤ ᱦᱚᱲ ᱫᱚ ᱡᱤᱣᱤᱫ ᱢᱮᱱᱟᱜ ᱠᱚᱣᱟ ᱟᱨ ᱩᱱᱠᱩ ᱫᱩᱱᱤᱭᱟᱹ ᱨᱮ ᱩᱱᱠᱩᱣᱟᱜ ᱯᱮᱦᱪᱟᱱ ᱢᱮᱱᱟᱜᱼᱟ, ᱢᱮᱱᱠᱷᱟᱱ ᱟᱹᱫᱤᱵᱟᱹᱥᱤ ᱜᱮ ᱛᱮᱦᱮᱧ ᱡᱚᱛᱚ ᱠᱷᱚᱱ ᱵᱚᱱ ᱛᱟᱭᱚᱢ ᱟᱠᱟᱱᱟ᱾ ᱮᱴᱟᱜ ᱡᱟᱹᱛ ᱢᱟᱱᱣᱟ ᱠᱚᱫᱚ ᱥᱚᱢᱚᱭ ᱥᱟᱶᱛᱮ ᱩᱭᱦᱟᱹᱨ ᱠᱚ ᱵᱚᱫᱚᱞ ᱠᱮᱜᱼᱟ, ᱠᱟᱹᱢᱤ ᱠᱚ ᱵᱚᱫᱚᱞ ᱠᱮᱜᱼᱟ ᱟᱨ ᱠᱚ ᱞᱟᱦᱟᱭᱮᱱᱟ᱾ ᱢᱮᱱᱠᱷᱟᱱ ᱟᱵᱚ ᱟᱹᱫᱤᱵᱟᱹᱥᱤ ᱫᱚ ᱱᱤᱛ ᱦᱚᱸ ᱥᱮᱫᱟᱭ ᱡᱩᱜᱽ ᱟᱨ ᱥᱮᱫᱟᱭ ᱩᱭᱦᱟᱹᱨ ᱨᱮᱜᱮ ᱢᱮᱱᱟᱜ ᱵᱚᱱᱟ᱾ ᱢᱮᱱᱠᱷᱟᱱ ᱟᱵᱚ ᱛᱟᱞᱟᱨᱮ ᱛᱮᱦᱮᱧ ᱥᱟᱞᱠᱷᱟᱱ ᱢᱩᱨᱢᱩ, ᱱᱩᱭ ᱫᱚ ᱦᱚᱲ ᱫᱚᱭ ᱵᱟᱝ ᱠᱟᱱᱟ, ᱡᱤᱣᱤᱫ ᱵᱚᱸᱜᱟ ᱠᱟᱱᱟᱭ, ᱢᱤᱫᱴᱟᱝ ᱵᱤᱪᱟᱹᱨ ᱠᱟᱱᱟᱭ, ᱚᱱᱠᱟᱱ ᱵᱤᱪᱟᱹᱨ ᱡᱟᱦᱟᱸᱛᱮ ᱟᱹᱫᱤᱵᱟᱹᱥᱤ ᱥᱚᱢᱟᱡᱽ ᱵᱚᱫᱚᱞᱚᱜᱼᱟ ᱟᱨ ᱵᱟᱧᱪᱟᱜᱼᱟ᱾ ᱢᱮᱱᱠᱷᱟᱱ ᱱᱚᱣᱟ ᱵᱤᱪᱟᱹᱨ ᱛᱮᱦᱮᱧ ᱦᱟᱹᱵᱤᱡ ᱟᱹᱫᱤᱵᱟᱹᱥᱤᱭᱟᱜ ᱟᱹᱛᱩ ᱟᱹᱛᱩ, ᱴᱚᱞᱟ ᱴᱚᱞᱟ ᱵᱟᱝ ᱪᱟᱞᱟᱣ ᱟᱠᱟᱱ ᱛᱮ, ᱵᱟᱠᱚ ᱛᱩᱭᱞᱟᱹ ᱯᱟᱹᱭᱞᱟᱹ ᱟᱠᱟᱫ ᱛᱮ, ᱛᱮᱦᱮᱧ ᱟᱹᱫᱤᱵᱟᱹᱥᱤ ᱥᱚᱢᱟᱡᱽ ᱛᱟᱭᱚᱢ ᱨᱮ ᱢᱮᱱᱟᱜᱼᱟ᱾ ᱟᱫᱚ ᱛᱤᱱᱟᱹᱜ ᱫᱤᱱ ᱛᱟᱭᱚᱢ ᱨᱮᱵᱚ ᱛᱟᱦᱮᱱᱟ? ᱥᱟᱞᱠᱷᱟᱱ ᱢᱩᱨᱢᱩ ᱢᱮᱱᱟᱭ ᱨᱮ, ᱱᱩᱭ ᱡᱤᱣᱤᱫ ᱛᱟᱦᱮᱱ ᱛᱩᱞᱩᱡ ᱨᱮ, ᱚᱱᱮ ᱠᱚ ᱢᱮᱱᱟ ᱵᱚᱭᱦᱟ, idea can change your life᱾ ᱚᱱᱟᱜᱮ ᱥᱟᱞᱠᱷᱟᱱ ᱢᱩᱨᱢᱩ ᱚᱱᱠᱟᱱ ᱟᱭᱰᱤᱭᱟ ᱟᱵᱚ ᱟᱹᱫᱤᱵᱟᱹᱥᱤ ᱥᱚᱢᱟᱡᱽ ᱨᱮ ᱮᱢ ᱥᱟᱱᱟᱭ ᱠᱟᱱᱟ, ᱪᱮ ᱥᱚᱫᱚᱨ ᱥᱟᱱᱟᱭ ᱠᱟᱱᱟ, ᱡᱟᱦᱟᱸᱛᱮ ᱡᱟᱭᱡᱩᱜᱽ ᱞᱟᱹᱜᱤᱫ ᱱᱚᱣᱟ ᱥᱚᱢᱟᱡᱽ ᱨᱤᱱ ᱦᱚᱲᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱢᱢᱟᱱ ᱡᱟᱭᱡᱩᱜᱽ ᱞᱟᱹᱜᱤᱫ ᱵᱟᱧᱪᱟᱜ᱾ ᱡᱩᱫᱤ ᱵᱟᱧᱪᱟᱜ ᱥᱟᱱᱟᱭᱮᱫ ᱵᱚᱱᱟ, ᱮᱱᱠᱷᱟᱱ ᱥᱟᱞᱠᱷᱟᱱ ᱢᱩᱨᱢᱩᱣᱟᱜ ᱦᱚᱨ, ᱟᱭᱰᱤᱭᱟ ᱟᱨ ᱵᱤᱪᱟᱹᱨ ᱢᱚᱱᱮ ᱡᱤᱣᱤ ᱨᱮ ᱜᱟᱵᱟᱣ ᱠᱟᱛᱮ ᱛᱮᱦᱮᱧ ᱱᱚᱣᱟ ᱢᱟᱨᱟᱝ ᱵᱩᱨᱩ ᱠᱚᱣᱟᱜ ᱩᱢᱩᱞ ᱨᱮᱵᱚ ᱦᱮᱡ ᱟᱠᱟᱱ, ᱢᱟᱨᱟᱝ ᱵᱩᱨᱩ ᱟᱨ ᱡᱟᱦᱮᱨ ᱟᱭᱳ ᱥᱟᱹᱠᱷᱤ ᱥᱚᱵᱷᱟ ᱠᱟᱛᱮ ᱱᱚᱣᱟ ᱫᱷᱟᱹᱨᱛᱤ ᱨᱮ ᱟᱞᱮ ᱟᱹᱫᱤᱵᱟᱹᱥᱤ ᱠᱚ ᱵᱟᱧᱪᱟᱣ ᱞᱟᱹᱜᱤᱫ ᱥᱟᱞᱠᱷᱟᱱ ᱢᱩᱨᱢᱩᱣᱟᱜ ᱵᱤᱪᱟᱹᱨ ᱟᱛᱳ ᱟᱛᱳ ᱞᱮ ᱤᱫᱤᱭᱟ ᱟᱨ ᱟᱞᱮ ᱟᱹᱫᱤᱵᱟᱹᱥᱤ ᱥᱚᱢᱟᱡᱽ ᱞᱮ ᱵᱟᱧᱪᱟᱣᱟ᱾ ᱟᱨ ᱡᱩᱫᱤ ᱵᱟᱵᱚ ᱵᱟᱧᱪᱟᱣᱟ, ᱮᱱᱠᱷᱟᱱ ᱫᱚ ᱱᱚᱣᱟ ᱫᱷᱟᱹᱨᱛᱤ ᱯᱩᱨᱤ ᱨᱮ ᱫᱚᱦᱲᱟ ᱛᱮ ᱵᱤᱨᱥᱟ ᱢᱩᱱᱰᱟᱹ, ᱫᱚᱦᱲᱟ ᱛᱮ ᱵᱩᱫᱷᱩ ᱵᱷᱟᱜᱟᱛ, ᱫᱚᱦᱲᱟ ᱛᱮ ᱛᱮᱞᱟᱝᱜᱟᱱᱟ ᱠᱷᱟᱨᱭᱟ ᱵᱟᱝ ᱠᱚ ᱦᱤᱡᱩᱜᱼᱟ᱾ ᱟᱵᱚ ᱛᱟᱞᱟ ᱠᱷᱚᱱ ᱜᱮ ᱵᱤᱨᱥᱟ ᱢᱩᱱᱰᱟ ᱵᱮᱱᱟᱣ ᱦᱩᱭ ᱟᱵᱚᱱᱟ, ᱟᱵᱚ ᱛᱟᱞᱟ ᱠᱷᱚᱱ ᱜᱮ ᱥᱤᱫᱩ ᱠᱟᱹᱱᱦᱩ ᱵᱮᱱᱟᱣ ᱦᱩᱭ ᱟᱵᱚᱱᱟ᱾ ᱫᱚᱦᱲᱟ ᱫᱚ ᱵᱟᱝ ᱠᱤᱱ ᱡᱚᱱᱚᱢᱚᱜᱼᱟ ᱱᱚᱣᱟ ᱫᱷᱟᱹᱨᱛᱤ ᱯᱩᱨᱤ ᱨᱮ᱾ ᱟᱵᱚ ᱛᱟᱞᱟ ᱠᱷᱚᱱ ᱜᱮ ᱥᱤᱫᱩ ᱠᱟᱹᱱᱦᱩ ᱟᱨ ᱵᱤᱨᱥᱟ ᱢᱩᱱᱰᱟ ᱞᱮᱠᱟ ᱛᱤᱸᱜᱩ ᱠᱮᱴᱮᱡ ᱠᱟᱛᱮ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ ᱞᱟᱹᱜᱤᱫ ᱟᱨ ᱢᱤᱫ ᱫᱷᱟᱣ ᱫᱚᱦᱲᱟ ᱦᱩᱞ ᱦᱩᱭ ᱟᱵᱚᱱᱟ᱾ ᱥᱟᱞᱠᱷᱟᱱ ᱢᱩᱨᱢᱩᱣᱟᱜ ᱛᱟᱲᱟᱢ ᱦᱚᱨ, ᱥᱟᱞᱠᱷᱟᱱ ᱢᱩᱨᱢᱩᱣᱟᱜ ᱟᱹᱭᱩᱨ, ᱚᱱᱟᱛᱮ ᱪᱟᱞᱟᱣ ᱦᱩᱭ ᱟᱵᱚᱱᱟ᱾ ᱟᱨ ᱡᱩᱫᱤ ᱟᱵᱚ ᱵᱟᱝ ᱵᱚᱱ ᱮᱲᱮ ᱮᱲᱮ ᱜᱮᱵᱚ ᱠᱟᱹᱢᱤᱭᱟ, ᱥᱟᱞᱠᱷᱟᱱ ᱢᱩᱨᱢᱩᱣᱟᱜ ᱵᱩᱫᱽᱫᱷᱤ ᱟᱨ ᱵᱤᱪᱟᱹᱨ ᱟᱛᱳ ᱥᱮ ᱴᱚᱞᱟ ᱯᱟᱲᱟ ᱨᱮ ᱵᱟᱝ ᱵᱚᱱ ᱤᱫᱤᱭᱟ, ᱦᱚᱲ ᱵᱟᱝ ᱵᱚ ᱪᱮᱸᱜᱷᱟ ᱪᱮᱛᱱᱟ ᱠᱚᱣᱟ, ᱮᱱᱠᱷᱟᱱ ᱱᱤᱥᱪᱤᱛ ᱜᱮᱭᱟ ᱟᱹᱫᱤᱵᱟᱹᱥᱤ ᱥᱚᱢᱟᱡᱽ ᱫᱚ ᱫᱩᱱᱤᱭᱟᱹ ᱨᱮ, ᱡᱷᱟᱲᱠᱷᱚᱸᱰ ᱟᱨ ᱵᱷᱟᱨᱚᱛ ᱥᱩᱢᱩᱝ ᱫᱚ ᱵᱟᱝ, ᱫᱩᱱᱤᱭᱟᱹ ᱨᱮ ᱡᱟᱭᱡᱩᱜᱽ ᱞᱟᱹᱜᱤᱫ ᱪᱟᱵᱟ ᱵᱚᱭᱟ᱾ ᱱᱚᱣᱟ ᱩᱭᱦᱟᱹᱨ ᱠᱟᱜ ᱯᱮ᱾ ᱟᱫᱚ ᱢᱟ ᱤᱧ ᱡᱟᱹᱥᱛᱤ ᱵᱟᱹᱧ ᱢᱮᱱᱟ, ᱟᱯᱮ ᱛᱮᱦᱮᱧ ᱡᱟᱦᱟᱸ ᱛᱤᱱᱟᱹᱜ ᱜᱮ ᱦᱮᱡ ᱥᱮᱴᱮᱨ ᱟᱠᱟᱱ ᱱᱚᱣᱟ ᱢᱟᱫᱷᱩᱵᱟᱱ ᱜᱤᱨᱤᱰᱤ ᱨᱮ ᱥᱮᱸᱜᱮᱞ ᱦᱩᱞᱜᱟᱹᱨᱤᱭᱟᱹ ᱠᱚ, ᱤᱧ ᱯᱟᱥᱴᱟ ᱥᱮᱫ ᱠᱷᱚᱱᱟᱜ ᱤᱧ ᱥᱩᱠᱱᱟᱛᱷ ᱦᱮᱢᱵᱨᱚᱢ, ᱡᱷᱟᱲᱠᱷᱚᱸᱰ ᱯᱚᱱᱚᱛ ᱯᱟᱨᱜᱟᱱᱟ, ᱤᱧ ᱥᱟᱹᱨᱟᱹᱭᱠᱮᱞᱟ ᱡᱤᱞᱟ ᱠᱷᱚᱱᱟᱜ ᱟᱞᱮ ᱟᱹᱰᱤ ᱥᱟᱸᱜᱮ ᱦᱚᱲ ᱞᱮ ᱦᱮᱡ ᱟᱠᱟᱱᱟ ᱡᱮ ᱫᱮᱞᱟ ᱵᱚᱱ ᱢᱟᱨᱟᱝ ᱵᱩᱨᱩ ᱟᱨ ᱡᱟᱦᱮᱨ ᱟᱭᱳ ᱫᱟᱭᱟ ᱜᱮᱠᱤᱱ ᱨᱟᱲᱟ ᱠᱟᱱᱟ, ᱩᱱᱠᱤᱱ ᱵᱟᱧᱪᱟᱣ ᱞᱟᱹᱜᱤᱫ ᱜᱤᱨᱤᱰᱤ ᱯᱟᱨᱟᱥᱱᱟᱛᱷ ᱵᱩᱨᱩ ᱵᱚ ᱪᱟᱞᱟᱜᱼᱟ ᱟᱨ ᱚᱱᱟ ᱢᱟᱨᱟᱝ ᱵᱩᱨᱩ ᱵᱚ ᱫᱚᱜ ᱫᱚᱦᱚᱭᱮᱭᱟ᱾ ᱟᱫᱚ ᱢᱟ ᱤᱱᱠᱟᱹ ᱜᱮ ᱱᱤᱭᱟᱹ ᱠᱟᱛᱷᱟ ᱢᱮᱱ ᱠᱟᱛᱮᱱ ᱫᱚᱦᱲᱟ ᱛᱮ ᱤᱧ ᱯᱟᱥᱴᱟ ᱥᱮᱫ ᱠᱷᱚᱱᱟᱜ ᱥᱟᱱᱟᱢ ᱠᱚ ᱥᱮᱸᱜᱮᱞ ᱡᱚᱦᱟᱨ᱾ ᱡᱟᱭᱜᱟ ᱜᱮ ᱢᱟᱨᱟᱝ ᱵᱩᱨᱩ ᱥᱤᱵ ᱠᱟᱹᱞᱤ ᱫᱩᱨᱜᱟᱹ ᱠᱟᱛᱮ ᱚᱱᱟ ᱡᱟᱭᱜᱟ ᱠᱚ ᱫᱚᱠᱷᱚᱞ ᱟᱠᱟᱫᱼᱟ᱾ ᱡᱮ ᱦᱤᱞᱳᱜ ᱚᱱᱟ ᱡᱟᱭᱜᱟ ᱠᱚ ᱨᱮᱡ ᱵᱚᱱᱟ, ᱮᱱ ᱦᱤᱞᱳᱜ ᱫᱚ ᱢᱟᱨᱟᱝ ᱵᱩᱨᱩᱭ ᱨᱮᱡ ᱮᱱᱟ᱾ ᱡᱮ ᱦᱤᱞᱳᱜ ᱚᱱᱟ ᱡᱟᱦᱟᱱ ᱛᱷᱟᱱ ᱠᱚ ᱨᱮᱡ ᱠᱚᱣᱟ ᱡᱟᱦᱟᱸᱭ ᱜᱮ, ᱛᱚᱠᱷᱚᱱ ᱫᱚ ᱚᱱᱟ ᱵᱚᱸᱜᱟ ᱵᱩᱨᱩᱭ ᱨᱮᱡ ᱦᱚᱪᱚᱭᱮᱱᱟ᱾ ᱡᱩᱫᱤ ᱟᱢ ᱡᱟᱦᱮᱨ 1 ᱵᱤᱜᱷᱟᱹ ᱡᱟᱭᱜᱟ ᱨᱮ ᱢᱮᱱᱟᱜ ᱟᱠᱟᱫ ᱛᱟᱢᱟ, ᱚᱱᱟ ᱡᱟᱦᱮᱨ ᱡᱟᱭᱜᱟ ᱡᱩᱫᱤ ᱠᱚ ᱮᱲᱮ ᱢᱮᱭᱟ, ᱛᱟᱦᱞᱮ ᱢᱟᱨᱟᱝ ᱵᱩᱨᱩᱭ ᱨᱮᱡ ᱦᱚᱪᱚᱜ ᱠᱟᱱᱟ ᱥᱮ ᱵᱟᱝᱟ? ᱡᱟᱦᱮᱨ ᱟᱭᱳᱭ ᱨᱮᱡ ᱦᱚᱪᱚᱜ ᱠᱟᱱᱟ ᱥᱮ ᱵᱟᱝᱟ? ᱱᱚᱣᱟ ᱟᱵᱚ ᱵᱩᱡᱷᱟᱹᱣ ᱛᱮ ᱞᱟᱜᱟᱣ ᱵᱚᱱᱟ᱾ ᱟᱨ ᱯᱨᱚᱛᱛᱮᱠᱴᱤ ᱟᱛᱳ ᱴᱚᱞᱟ ᱨᱮ ᱱᱚᱣᱟ ᱟᱵᱚ ᱵᱚ ᱞᱟᱹᱭ ᱛᱤᱭᱳᱜ ᱟᱠᱚᱣᱟ ᱵᱚ ᱡᱮ ᱟᱵᱚᱣᱟᱜ ᱡᱟᱦᱮᱨ ᱡᱟᱭᱜᱟ, ᱢᱟᱨᱟᱝ ᱵᱩᱨᱩ ᱡᱟᱭᱜᱟ ᱡᱩᱫᱤ ᱵᱚ ᱨᱮᱡ ᱦᱚᱪᱚᱭᱮᱱᱟ, ᱛᱟᱦᱞᱮ ᱯᱩᱨᱟᱹ ᱟᱵᱚᱣᱟᱜ ᱫᱷᱚᱨᱚᱢ, ᱢᱟᱨᱟᱝ ᱵᱩᱨᱩ, ᱡᱟᱦᱮᱨ ᱟᱭᱳ, ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱟᱠᱟᱫ ᱛᱟᱵᱚᱱᱟ, ᱡᱚᱛᱚ ᱵᱚ ᱨᱮᱡ ᱦᱚᱪᱚᱜ ᱠᱟᱱᱟ᱾ ᱟᱨ ᱚᱱᱟ ᱞᱟᱹᱜᱤᱫ ᱛᱮᱜᱮ ᱛᱮᱦᱮᱧ ᱟᱵᱚ, ᱚᱱᱟ ᱵᱟᱧᱪᱟᱣ ᱞᱟᱹᱜᱤᱫ ᱛᱮᱜᱮ ᱛᱮᱦᱮᱧ ᱱᱚᱣᱟ ᱡᱟᱭᱜᱟ ᱵᱚ ᱰᱟᱠᱨᱟ ᱠᱮᱜᱼᱟ᱾ ᱱᱤᱭᱟᱹ ᱢᱟᱲᱟᱝ ᱨᱮ ᱟᱵᱚᱨᱮᱱ ᱜᱚᱢᱠᱮ ᱠᱚ ᱟᱹᱰᱤ ᱠᱟᱛᱷᱟ ᱠᱚ ᱫᱚᱦᱚ ᱠᱮᱜᱼᱟ᱾ ᱱᱚᱣᱟ ᱢᱟᱲᱟᱝ ᱨᱮ ᱱᱚᱰᱮ ᱵᱚ ᱥᱚᱵᱷᱟ ᱞᱮᱜᱼᱟ, ᱟᱹᱰᱤ ᱜᱟᱱ ᱥᱚᱝᱜᱚᱴᱷᱚᱱ ᱠᱚ ᱥᱮᱞᱮᱫ ᱞᱮᱱᱟ, ᱢᱮᱱᱠᱷᱟᱱ ᱮᱱ ᱦᱤᱞᱳᱜ ᱠᱚ ᱜᱷᱳᱥᱚᱱᱟ ᱞᱮᱜᱼᱟ ᱱᱚᱣᱟ ᱵᱚ ᱵᱟᱧᱪᱟᱣᱟ, ᱢᱮᱱᱠᱷᱟᱱ ᱩᱱᱠᱩ ᱡᱚᱛᱚ ᱫᱟᱹᱲ ᱵᱟᱹᱜᱤᱭᱟᱫᱟ ᱠᱚ᱾ ᱱᱤᱛᱚᱜ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱢᱮᱱᱟᱜᱼᱟ, ᱟᱵᱚ ᱡᱤᱭᱚᱱ ᱵᱚᱸᱜᱟ ᱥᱟᱞᱠᱷᱟᱱ ᱢᱩᱨᱢᱩ ᱱᱮᱛᱨᱤᱛᱵ ᱨᱮ ᱱᱚᱣᱟ ᱡᱚᱛᱠᱷᱚᱱ ᱵᱟᱹᱧ ᱵᱟᱧᱪᱟᱣ ᱫᱟᱲᱮᱭᱟᱜ ᱠᱟᱱᱟ, ᱛᱚᱛᱠᱷᱚᱱ ᱤᱧᱟᱹᱜ ᱱᱚᱣᱟ ᱟᱱᱫᱳᱞᱚᱱ ᱡᱟᱹᱨᱤ ᱛᱟᱦᱮᱱᱟ᱾ ᱟᱨ ᱱᱤᱛ ᱱᱚᱜᱼᱚᱭ ᱟᱵᱚ ᱛᱟᱞᱟᱨᱮ ᱢᱮᱱᱟᱜ ᱟᱠᱟᱫᱮᱭᱟ᱾ ᱟᱫᱚ ᱢᱟ ᱡᱟᱦᱟᱸᱭ ᱡᱟᱦᱟᱸ ᱛᱤᱱᱟᱹᱜ ᱴᱚᱴᱷᱟ ᱠᱷᱚᱱᱟᱜ ᱵᱚ ᱦᱮᱡ ᱠᱟᱱᱟ, ᱱᱚᱣᱟ ᱵᱟᱧᱪᱟᱣ ᱞᱟᱹᱜᱤᱫ ᱯᱩᱨᱟᱹ ᱛᱮᱭᱟᱨᱤ ᱠᱟᱹᱢᱤ ᱪᱟᱞᱟᱣ ᱤᱫᱤ ᱢᱟᱵᱚ ᱟᱨ ᱱᱚᱣᱟ ᱵᱟᱧᱪᱟᱣ ᱠᱟᱛᱮ ᱜᱮᱵᱚ ᱫᱚᱦᱚᱭᱟ᱾ ᱢᱟ ᱢᱟᱨᱟᱝ ᱵᱩᱨᱩ ᱡᱤᱛᱠᱟᱹᱨ, ᱥᱟᱞᱠᱷᱟᱱ ᱢᱩᱨᱢᱩ ᱡᱤᱛᱠᱟᱹᱨ, ᱢᱟᱨᱟᱝ ᱵᱩᱨᱩ ᱡᱤᱛᱠᱟᱹᱨ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾